ᱯᱟᱨᱟ ᱢᱤᱫᱴᱮᱱ ᱟᱣᱟᱡᱽ ᱞᱤᱧ ᱨᱟᱠᱟᱵ ᱮᱫᱟ᱾ ᱱᱚᱣᱟ ᱠᱷᱟᱹᱛᱤᱨ ᱛᱮ ᱡᱩᱫᱤ ᱟᱹᱞᱤᱧᱟᱜ 2 ᱢᱟᱥ ᱥᱮ 2 ᱵᱚᱪᱷᱚᱨ, 5 ᱵᱚᱪᱷᱚᱨ ᱨᱮᱱᱟᱜ ᱡᱮᱦᱮᱞ ᱦᱩᱭᱩᱜᱼᱟ, ᱛᱚ ᱟᱵᱟᱨ ᱡᱮᱞ ᱠᱷᱚᱱ ᱨᱩᱣᱟᱹᱲ ᱦᱮᱡ ᱠᱟᱛᱮ ᱟᱵᱟᱨ ᱞᱤᱧ ᱵᱮᱱᱟᱣ ᱜᱮᱭᱟ ᱱᱚᱣᱟ ᱞᱟᱹᱜᱤᱫ ᱫᱚ᱾ ᱮᱵᱟᱨ ᱟᱭᱢᱟ ᱠᱩᱲᱤ ᱜᱤᱫᱽᱨᱟᱹ ᱦᱮᱱᱟᱜ ᱠᱚᱣᱟ, ᱛᱚ ᱩᱱᱠᱩ ᱢᱚᱫᱽᱫᱷᱮ ᱨᱮ ᱢᱤᱫ ᱦᱚᱲ ᱜᱮ ᱤᱧ ᱮᱠᱡᱟᱢᱯᱮᱞ ᱦᱟᱛᱟᱣ ᱠᱮᱫᱮᱭᱟ᱾ ᱛᱚ ᱱᱚᱣᱟ ᱛᱮᱫᱚ ᱜᱟᱹᱞᱛᱤ ᱫᱚ ᱪᱮᱫ ᱠᱟᱱᱟ ᱚᱠᱟ ᱴᱷᱮᱡ? ᱟᱡ ᱡᱩᱫᱤ ᱵᱟᱭ ᱠᱩᱥᱤᱭᱟᱜ ᱠᱟᱱ ᱠᱷᱟᱡ, ᱪᱚᱞᱚ ᱴᱷᱤᱠ ᱜᱮᱭᱟ, ᱤᱧ ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤᱡ ᱟᱵᱚ ᱥᱟᱶᱛᱮ ᱥᱠᱨᱤᱱ ᱨᱮ ᱡᱟᱦᱟᱸᱭ ᱵᱚᱱ ᱧᱮᱞᱮ ᱠᱟᱱᱟ, ᱥᱤᱢᱚᱱ ᱵᱚᱭᱦᱟ, ᱡᱟᱦᱟᱸ ᱫᱚ ᱞᱩᱨᱩᱜᱟᱹᱭ ᱧᱩᱛᱩᱢ ᱛᱮᱵᱚᱱ ᱴᱷᱟᱹᱣᱠᱟᱹᱭ ᱛᱟᱦᱮᱸᱫ ᱥᱮ ᱢᱤᱫᱴᱮᱱ ᱪᱮᱱᱮᱞ ᱦᱚᱸ ᱛᱟᱦᱮᱸ ᱠᱟᱱ ᱛᱟᱭᱟ᱾ ᱱᱤᱛ ᱢᱤᱫ ᱱᱟᱣᱟ ᱪᱮᱱᱮᱞ ᱮ ᱠᱨᱤᱭᱮᱴ ᱟᱠᱟᱫᱟ, ᱡᱟᱦᱟᱸ ᱫᱚ ᱥᱤᱠᱷᱱᱟᱹᱛ ᱟᱲᱟᱝ᱾ ᱢᱮᱱᱠᱷᱟᱱ ᱚᱱᱟ ᱨᱮᱦᱚᱸ ᱟᱱᱟᱴ ᱨᱮᱱᱟᱜ ᱢᱩᱪᱟᱹᱫ ᱵᱟᱹᱪᱩᱜ ᱟᱠᱟᱫᱟ᱾ ᱠᱤᱪᱷᱩ ᱫᱤᱱ ᱞᱟᱦᱟ ᱨᱮᱜᱮ ᱵᱚᱱ ᱧᱮᱞ ᱮᱫᱟ, ᱡᱟᱦᱟᱸ ᱫᱚ ᱯᱩᱞᱤᱥ ᱠᱮᱥ ᱨᱮᱱᱟᱜ ᱫᱷᱚᱢᱠᱤ ᱠᱚ ᱮᱢᱟᱭ ᱠᱟᱱᱟ ᱠᱚ᱾ ᱡᱟᱦᱟᱸ ᱞᱮᱠᱟ ᱥᱟᱱᱛᱟᱲ ᱤᱫᱤ ᱠᱟᱛᱮ ᱞᱟᱹᱲᱦᱟᱹᱭ ᱠᱟᱱᱟᱭ ᱥᱮ ᱢᱤᱫᱴᱟᱝ ᱩᱭᱦᱟᱹᱨ ᱛᱟᱭ ᱢᱮᱱᱟᱜ ᱟᱠᱟᱫᱟ ᱡᱮ ᱥᱟᱱᱛᱟᱲᱟᱜ ᱡᱟᱦᱟᱸ ᱠᱟᱞᱪᱟᱨ ᱚᱱᱟ ᱥᱟᱵ ᱨᱟᱠᱟᱵ, ᱥᱟᱱᱛᱟᱲᱟᱜ ᱡᱟᱦᱟᱸ ᱟᱱᱟᱴ ᱠᱟᱱᱟ ᱚᱱᱟ ᱠᱚ ᱥᱟᱢᱟᱝ ᱨᱮ ᱟᱹᱜᱩ, ᱫᱤᱥᱚᱢ ᱛᱟᱞᱟᱨᱮ ᱥᱟᱢᱟᱝ ᱟᱨ ᱫᱤᱥᱚᱢ ᱦᱚᱲᱮ ᱵᱟᱲᱟᱭ ᱦᱚᱪᱚ ᱠᱚᱣᱟ᱾ ᱢᱮᱱᱠᱷᱟᱱ ᱚᱱᱟ ᱨᱮᱦᱚᱸ ᱥᱚᱢᱚᱥᱥᱟ ᱱᱮ ᱜᱷᱟᱹᱲᱤᱡ ᱧᱮᱞᱚᱜ ᱠᱟᱱᱟ, ᱡᱟᱦᱟᱸ ᱫᱚ ᱟᱨᱴᱤᱥᱴ ᱮᱥᱳᱥᱤᱭᱮᱥᱚᱱ ᱛᱚᱨᱚᱯ ᱠᱷᱚᱱᱟᱜ ᱢᱤᱫᱴᱟᱝ ᱱᱳᱴᱤᱥ ᱠᱚ ᱮᱢᱟᱭ ᱠᱟᱱᱟ᱾ ᱰᱤᱴᱮᱞᱥ ᱛᱮᱵᱚᱱ ᱵᱟᱲᱟᱭᱟ ᱪᱮᱫ ᱱᱳᱴᱤᱥ ᱠᱟᱱᱟ, ᱪᱮᱫ ᱠᱟᱛᱷᱟ ᱠᱟᱱᱟ, ᱟᱨ ᱥᱟᱱᱟᱢᱟᱜ ᱵᱚᱱ ᱵᱟᱲᱟᱭᱟ᱾ ᱮᱱᱛᱮ ᱨᱮᱦᱚᱸ ᱟᱯᱮ ᱠᱚ ᱥᱟᱞᱟᱜ ᱤᱧ ᱥᱮᱭᱟᱨᱟ᱾ ᱥᱤᱢᱚᱱ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ ᱥᱟᱱᱟᱢ ᱠᱚ᱾ ᱛᱚ ᱠᱟᱛᱷᱟ ᱫᱚ ᱴᱷᱤᱠ ᱱᱚᱝᱠᱟᱣ ᱠᱟᱱᱟ ᱡᱮ ᱵᱤᱥᱟᱠᱛᱚ ᱪᱷᱮᱞᱮ ᱨᱳᱥᱴ ᱯᱚᱨ ᱦᱚᱸ ᱠᱤᱱᱛᱩ ᱚᱱᱮ ᱚᱱᱠᱟ ᱢᱤᱫᱴᱮᱱ ᱯᱨᱚᱵᱞᱮᱢ ᱠᱨᱤᱭᱮᱴ ᱞᱮᱱᱟ, ᱚᱱᱟ ᱠᱷᱟᱹᱛᱤᱨ ᱛᱮ ᱚᱲᱟᱜ ᱨᱮ ᱯᱩᱞᱤᱥ, ᱛᱟᱨᱯᱚᱨ ᱚᱱᱟ ᱞᱟᱦᱟ ᱨᱮᱦᱚᱸ ᱚᱱᱠᱟ ᱟᱭᱢᱟ ᱪᱷᱟᱹᱛᱤᱠ ᱠᱚ ᱚᱱᱠᱟ ᱱᱩᱠᱩ ᱪᱮᱛᱟᱱ ᱨᱮ ᱱᱚᱝᱠᱟ ᱨᱚᱲ ᱦᱩᱭ ᱠᱟᱱ ᱜᱮᱭᱟ ᱡᱮ ᱟᱯᱮ ᱪᱮᱫᱟᱜ ᱵᱚᱞᱮ ᱟᱞᱮ ᱱᱚᱝᱠᱟ ᱯᱮ, ᱟᱞᱮ ᱯᱮ ᱨᱚᱰᱞᱚᱡ ᱠᱚᱪᱞᱚᱱ ᱞᱮᱭᱟ ᱯᱮ ᱡᱮ ᱪᱮᱫᱟᱜ ᱵᱚᱞᱮ ᱟᱞᱮ ᱫᱚ ᱱᱩᱱᱟᱹᱜ ᱢᱟᱱᱮ ᱠᱚᱢᱡᱳᱨ ᱫᱚ ᱪᱤᱠᱟᱛᱮ ᱯᱮ ᱧᱟᱢ ᱫᱟᱲᱮᱣᱟᱞᱮ ᱠᱟᱱᱟ? ᱛᱚ ᱱᱚᱣᱟ ᱪᱮᱛᱟᱱ ᱨᱮ ᱵᱚᱞᱮ ᱯᱨᱚᱛᱤᱵᱟᱫ ᱩᱱᱟᱹᱜ ᱫᱤᱱ ᱠᱷᱚᱱ ᱥᱳᱥᱟᱞ ᱢᱤᱰᱤᱭᱟ ᱛᱷᱨᱩ ᱛᱮ, ᱟᱨ ᱟᱹᱰᱤ ᱜᱟᱱ ᱦᱚᱲᱟᱜ ᱟᱯᱮᱭᱟᱜ ᱥᱟᱯᱳᱨᱴ ᱜᱚᱲᱚ ᱠᱷᱟᱹᱛᱤᱨ ᱛᱮ ᱩᱱᱠᱩ ᱦᱚᱸ ᱥᱟᱹᱨᱤᱜᱮ ᱵᱷᱤᱰᱤᱭᱳ ᱠᱚᱠᱚ ᱰᱤᱞᱤᱴ ᱮᱫ ᱠᱟᱱ ᱜᱮᱭᱟ ᱠᱚ, ᱤᱠᱟᱹ ᱦᱚᱸᱠᱚ ᱠᱷᱚᱡᱚᱜ ᱠᱟᱱ ᱜᱮᱭᱟ ᱠᱚ᱾ ᱛᱚ ᱱᱚᱜᱼᱚ ᱱᱚᱝᱠᱟ ᱜᱮ ᱵᱚᱞᱮ ᱢᱤᱫᱴᱮᱱ ᱵᱷᱤᱰᱤᱭᱳᱧ ᱵᱮᱱᱟᱣ ᱞᱮᱫᱟ, ᱡᱟᱦᱟᱸ ᱫᱚ ᱢᱟᱞᱚᱛᱤ ᱢᱩᱨᱢᱩ ᱧᱩᱛᱩᱢ ᱛᱮ, ᱵᱚᱞᱮ ᱡᱮ ᱢᱟᱞᱚᱛᱤ ᱢᱩᱨᱢᱩ ᱦᱚᱸ ᱚᱱᱠᱟ ᱢᱤᱫᱴᱮᱱ ᱟᱭᱟᱜ ᱡᱟᱦᱟᱸᱴᱟᱜ ᱥᱠᱩᱞ, ᱚᱱᱟ ᱥᱠᱩᱞ ᱨᱮ ᱜᱤᱫᱽᱨᱟᱹ ᱠᱚᱭ ᱯᱟᱲᱦᱟᱣᱮᱫ ᱠᱚᱣᱟ᱾ ᱛᱚ ᱦᱚᱸᱜᱼᱚ ᱱᱤᱭᱟᱹ ᱠᱚ ᱥᱟᱶ ᱥᱟᱶᱛᱮ ᱪᱷᱟᱹᱯᱨᱤ ᱡᱮᱴᱟ ᱩᱱᱤ ᱯᱟᱯᱟ ᱠᱮ ᱯᱟᱹᱨᱤ, ᱛᱚ ᱩᱱᱤ ᱪᱮᱫᱟᱜ ᱮᱞᱵᱟᱢ ᱨᱮ ᱪᱟᱱᱥ ᱠᱚ ᱮᱢᱟᱫᱮᱭᱟ, ᱛᱚ ᱱᱚᱣᱟ ᱠᱷᱟᱹᱛᱤᱨ ᱛᱮ ᱟᱵᱚ ᱥᱚᱢᱟᱡᱽ ᱨᱮ ᱪᱮᱫ ᱪᱮᱫ ᱠᱚ ᱤᱯᱷᱮᱠᱴ ᱯᱟᱲᱟᱜ ᱠᱟᱱᱟ, ᱚᱞᱚᱜ ᱯᱟᱲᱦᱟᱜ ᱟᱵᱚᱨᱮᱱ ᱜᱤᱫᱽᱨᱟᱹ ᱴᱷᱤᱠ ᱴᱷᱟᱠ ᱵᱷᱟᱵᱮ ᱵᱟᱠᱚ ᱧᱟᱢ ᱮᱫᱟ, ᱟᱨ ᱡᱟᱦᱟᱸᱭ ᱠᱚ ᱧᱟᱢ ᱮᱫᱟ ᱩᱱᱠᱩ ᱟᱵᱟᱨ ᱠᱚ ᱤᱛᱤᱞᱚᱜ ᱠᱟᱱᱟ, ᱦᱚᱸᱜᱼᱚ ᱱᱚᱝᱠᱟᱱᱟᱜ ᱵᱚᱞᱮ ᱠᱤᱪᱷᱩ ᱠᱟᱛᱷᱟ᱾ ᱟᱫᱚ ᱮᱠᱡᱟᱢᱯᱮᱞ ᱛᱷᱨᱩ ᱛᱮ ᱢᱤᱫᱴᱮᱱ ᱠᱩᱲᱤ ᱜᱤᱫᱽᱨᱟᱹᱧ ᱥᱟᱵ ᱨᱟᱠᱟᱵ ᱞᱮᱫᱮᱭᱟ᱾ ᱟᱫᱚ ᱱᱤᱛ ᱜᱷᱟᱹᱲᱤᱡ ᱛᱮ ᱩᱱᱤ ᱠᱩᱲᱤ ᱜᱤᱫᱽᱨᱟᱹ ᱧᱩᱛᱩᱢ ᱫᱚ ᱵᱟᱹᱧ ᱞᱟᱹᱭᱫᱟ, ᱪᱮᱫᱟᱜ ᱡᱮ ᱚᱱᱟ ᱟᱹᱞᱤᱧᱟᱜ ᱡᱟᱦᱟᱸᱴᱟᱜ ᱯᱟᱨᱥᱚᱱᱟᱞ ᱡᱷᱟᱢᱮᱞᱟ ᱛᱟᱦᱮᱸ ᱠᱟᱱᱟ, ᱡᱷᱟᱢᱮᱞᱟ ᱫᱚ ᱚᱱᱟ ᱞᱤᱧ ᱢᱩᱪᱟᱹᱫ ᱟᱠᱟᱫᱟᱹᱧ᱾ ᱟᱫᱚ ᱩᱱᱤᱭᱟᱜ ᱧᱩᱛᱩᱢ ᱟᱨ ᱱᱤᱛ ᱵᱟᱹᱧ ᱦᱟᱛᱟᱣᱟ᱾ ᱟᱫᱚ ᱡᱟᱭᱦᱳᱠ, ᱟᱫᱚ ᱢᱤᱰᱤᱞ ᱨᱮ ᱟᱜᱚᱥᱴᱤᱱ ᱦᱟᱸᱥᱫᱟ, ᱟᱫᱚ ᱩᱱᱤ ᱫᱟᱫᱟ ᱩᱱᱤ ᱵᱚᱞᱚᱭᱮᱱᱟ, ᱵᱚᱞᱚ ᱠᱟᱛᱮ ᱟᱨᱴᱤᱥᱴ ᱮᱥᱳᱥᱤᱭᱮᱥᱚᱱ ᱠᱷᱚᱱ ᱚᱸᱰᱮ ᱠᱷᱚᱱ ᱢᱤᱫᱴᱮᱱ ᱱᱳᱴᱤᱥ ᱮ ᱠᱩᱞ ᱟᱫᱤᱧᱟ᱾ ᱚᱱᱟ ᱱᱳᱴᱤᱥ ᱟᱵᱟᱨ ᱮ ᱠᱩᱞ ᱠᱟᱫᱤᱧᱟ ᱪᱮᱫᱠᱟ, ᱤᱧ ᱵᱷᱤᱰᱤᱭᱳᱧ ᱵᱞᱟᱨ ᱠᱟᱫᱟ, ᱵᱷᱤᱰᱤᱭᱳ ᱵᱞᱟᱨ ᱯᱚᱨᱮ ᱛᱮ, ᱢᱟᱱᱮ ᱢᱤᱫ ᱫᱤᱱ ᱯᱚᱨᱮ ᱟᱫᱚ ᱱᱳᱴᱤᱥ ᱮ ᱠᱩᱞᱤᱧ ᱠᱟᱱᱟ᱾ ᱟᱫᱚ ᱟᱢ ᱡᱩᱫᱤ ᱱᱳᱴᱤᱥ ᱮᱢ ᱠᱩᱞᱤᱧ ᱠᱷᱟᱡ, ᱛᱚ ᱞᱟᱦᱟᱨᱮ ᱠᱩᱞᱤᱧ ᱢᱮ᱾ ᱟᱨ ᱢᱤᱫᱴᱮᱱ ᱚᱱᱟ ᱦᱚᱸ ᱢᱟᱱᱮ ᱟᱵᱚ ᱛᱟᱞᱟᱨᱮ ᱠᱟᱛᱷᱟ ᱦᱩᱭ ᱟᱠᱟᱱᱟ, ᱟᱵᱚ ᱛᱟᱞᱟᱨᱮ ᱠᱟᱛᱷᱟ ᱦᱩᱭ ᱛᱟᱭᱚᱢᱮ ᱠᱩᱞᱟᱢ ᱠᱟᱱᱟ᱾ ᱦᱳᱭ, ᱟᱨ ᱟᱢ ᱫᱚ ᱵᱮᱯᱟᱨ ᱦᱩᱭᱩᱜ ᱠᱟᱱᱟ ᱡᱮ ᱟᱢ ᱫᱚ ᱟᱜᱚᱥᱴᱤᱱ ᱦᱟᱸᱥᱫᱟ, ᱟᱢ ᱫᱚ ᱚᱠᱚᱭ ᱠᱟᱱᱟᱢ ᱱᱳᱴᱤᱥ ᱠᱩᱞ ᱨᱮᱱ ᱫᱚ? ᱚᱠᱚᱭ ᱜᱮ ᱵᱟᱝ ᱠᱟᱱᱟᱢ, ᱡᱮᱦᱮᱛᱩ ᱤᱧ ᱫᱚ ᱢᱤᱫᱴᱮᱱ ᱟᱨᱴᱤᱥᱴ ᱦᱚᱸ ᱵᱟᱝ ᱠᱟᱹᱱᱟᱹᱧ, ᱟᱢᱨᱮᱱ ᱦᱤᱨᱳ ᱦᱚᱸ ᱵᱟᱝ ᱠᱟᱹᱱᱟᱹᱧ, ᱟᱨ ᱩᱱᱤ ᱠᱩᱲᱤ ᱦᱚᱸ ᱟᱢᱨᱮᱱ ᱦᱤᱨᱳᱭᱤᱱ ᱫᱚ ᱵᱟᱝ ᱠᱟᱱᱟᱭ᱾ ᱛᱟᱦᱚᱞᱮ ᱱᱚᱣᱟ ᱢᱤᱰᱤᱞ ᱨᱮ ᱟᱢ ᱵᱚᱞᱚ ᱨᱮᱱᱟᱜ ᱚᱫᱷᱤᱠᱟᱨ ᱫᱚ ᱵᱟᱹᱱᱩᱜ ᱠᱟᱜ ᱛᱟᱢᱟ᱾ ᱮᱵᱟᱨ ᱟᱢ ᱦᱚᱭᱛᱳ ᱯᱟᱥᱮᱡ ᱢᱮᱱ ᱫᱟᱲᱮᱭᱟᱜᱼᱟ, ᱤᱧ ᱫᱩᱢᱠᱟ ᱨᱮᱱ ᱢᱟᱹᱡᱷᱤ ᱦᱟᱲᱟᱢ ᱠᱟᱹᱱᱟᱹᱧ, ᱢᱟᱹᱡᱷᱤ ᱵᱟᱵᱟ ᱠᱟᱹᱱᱟᱹᱧ, ᱛᱚ ᱚᱱᱟ ᱛᱷᱨᱩ ᱛᱮ ᱤᱧ ᱴᱷᱮᱡ ᱠᱚ ᱯᱷᱳᱱ ᱞᱮᱫᱟ, ᱟᱫᱚ ᱠᱚ ᱢᱮᱛᱟᱧ ᱠᱟᱱᱟ ᱱᱚᱣᱟ ᱵᱷᱤᱰᱤᱭᱳ ᱵᱟᱨᱮᱛᱮ ᱱᱚᱝᱠᱟ ᱱᱚᱝᱠᱟ ᱵᱮᱯᱟᱨ᱾ ᱛᱟᱦᱚᱞᱮ ᱟᱢ ᱤᱧ ᱯᱷᱳᱱ ᱠᱟᱛᱮ ᱮᱢ ᱞᱟᱹᱭ ᱫᱤᱧᱟ, ᱟᱨ ᱤᱧ ᱦᱚᱸ ᱱᱚᱝᱠᱟᱧ ᱠᱟᱛᱷᱟ ᱠᱮᱫᱟ, ᱟᱵᱮᱱ ᱛᱚ, ᱫᱮᱵᱟᱥᱤᱥ ᱫᱟ, ᱟᱵᱮᱱ ᱛᱚ ᱯᱨᱚᱢᱟᱱ ᱢᱮᱱᱟᱜ ᱵᱮᱱᱟ, ᱥᱟᱹᱠᱷᱤ, ᱡᱮ ᱟᱵᱮᱱ ᱥᱟᱢᱟᱝ ᱨᱮᱜᱮ ᱢᱮᱱ ᱦᱩᱭ ᱞᱮᱱᱟ, ᱟᱪᱪᱷᱟ ᱴᱷᱤᱠ ᱜᱮᱭᱟ, ᱪᱚᱞᱚ ᱛᱟᱦᱚᱞᱮ ᱤᱧ ᱚᱱᱟᱴᱟᱜ ᱯᱟᱨᱴ ᱤᱧ ᱚᱪᱚᱜ ᱠᱟᱜ ᱠᱟᱹᱱᱟᱹᱧ, ᱟᱨ ᱠᱷᱟᱡ ᱤᱧ ᱢᱤᱫᱴᱮᱱ ᱵᱮᱵᱚᱥᱛᱷᱟᱧ ᱦᱟᱛᱟᱣ ᱫᱟᱹᱧ᱾ ᱛᱚ ᱩᱱᱤ ᱠᱩᱲᱤ ᱦᱚᱸ ᱛᱟᱦᱚᱞᱮ ᱚᱱᱟ ᱠᱚ ᱯᱷᱳᱴᱳ ᱡᱟᱛᱮᱭ ᱰᱤᱞᱤᱴ ᱢᱟ᱾ ᱟᱫᱚ ᱟᱜᱚᱥᱴᱤᱱ ᱫᱟᱭ ᱢᱮᱱ ᱠᱟᱫᱟ, ᱪᱚᱞᱚ ᱴᱷᱤᱠ ᱜᱮᱭᱟ᱾ ᱟᱫᱚ ᱤᱭᱩᱴᱤᱭᱩᱵ ᱨᱮ ᱱᱚᱝᱠᱟ ᱵᱞᱟᱨ ᱦᱩᱭᱱᱟ, ᱵᱞᱟᱨ ᱯᱚᱨ ᱫᱚ ᱛᱷᱚᱲᱟ ᱜᱷᱟᱹᱲᱤᱡ ᱫᱚ ᱯᱨᱚᱥᱮᱥᱤᱝ ᱴᱟᱭᱤᱢ ᱫᱚ ᱞᱟᱜᱟᱜ ᱜᱮᱭᱟ, ᱚᱱᱟ ᱫᱚ ᱥᱟᱱᱟᱢ ᱦᱚᱲ ᱵᱚ ᱵᱟᱲᱟᱭ ᱜᱮᱭᱟ᱾ ᱟᱫᱚ ᱡᱟᱦᱟᱸᱭ ᱪᱮᱱᱮᱞ ᱡᱟᱦᱟᱸ ᱞᱮᱠᱟ, ᱵᱚᱞᱮ, ᱚᱠᱚᱭ ᱫᱚ 5 ᱢᱤᱱᱤᱴ ᱨᱮᱦᱚᱸ ᱦᱩᱭᱩᱜᱼᱟ, ᱟᱵᱟᱨ ᱚᱠᱚᱭ ᱫᱚ 5 ᱜᱷᱚᱱᱴᱟ ᱦᱚᱸ ᱥᱚᱢᱚᱭ ᱞᱟᱜᱟᱣ ᱛᱟᱭᱟ᱾ ᱟᱫᱚ ᱚᱱᱟ ᱫᱚ ᱤᱭᱩᱴᱤᱭᱩᱵ ᱪᱮᱛᱟᱱ ᱨᱮ ᱰᱤᱯᱮᱱᱰᱚᱜ ᱠᱟᱱᱟ᱾ ᱟᱫᱚ ᱚᱱᱮ ᱚᱱᱠᱟ ᱜᱮ ᱵᱞᱟᱨ ᱦᱩᱭᱱᱟ 21 ᱛᱟᱹᱨᱤᱠᱷ ᱦᱤᱞᱳᱜ ᱧᱤᱫᱟᱹ ᱵᱮᱞᱟ 12ᱴᱟ 10 ᱜᱟᱱ ᱚᱱᱠᱟ ᱴᱟᱭᱤᱢ ᱨᱮ᱾ ᱟᱫᱚ ᱛᱟᱨᱯᱚᱨᱮ ᱥᱮᱛᱟᱜ ᱫᱤᱱ, ᱥᱮᱛᱟᱜ ᱵᱮᱞᱟ ᱳᱭ ᱯᱨᱟᱭ 22 ᱛᱟᱹᱨᱤᱠᱷ ᱜᱟᱱ, 11ᱴᱟ ᱜᱟᱱ ᱡᱚᱠᱷᱚᱱ ᱤᱧ ᱱᱳᱴᱤᱥ ᱮ ᱠᱩᱞ ᱟᱹᱫᱤᱧᱟ᱾ ᱥᱮᱛᱟᱜ ᱯᱟᱭᱟᱨ ᱨᱮ ᱯᱷᱳᱱ ᱞᱮᱫᱟ, ᱚᱱᱠᱟ 7ᱴᱟ 50 ᱜᱟᱱ ᱚᱱᱠᱟ ᱥᱟᱢᱛᱷᱤᱝ᱾ ᱟᱫᱚ ᱯᱷᱳᱱ ᱵᱟᱹᱧ ᱨᱟᱠᱟᱵ ᱫᱟᱲᱮᱭᱟᱜ ᱛᱮ, ᱟᱫᱚ ᱚᱱᱟ ᱠᱷᱟᱹᱛᱤᱨ ᱩᱱᱤ 11ᱴᱟ ᱥᱚᱢᱚᱭ ᱞᱤᱜᱮᱞ ᱱᱳᱴᱤᱥ ᱮ ᱠᱩᱞ ᱠᱟᱫᱟ᱾ ᱟᱫᱚᱧ ᱢᱮᱱᱟ ᱡᱮ ᱢᱤᱫ ᱫᱷᱟᱣ ᱞᱤᱜᱮᱞ ᱱᱳᱴᱤᱥ ᱡᱮᱢ ᱠᱩᱞ ᱫᱟ, ᱪᱮᱫ ᱵᱟᱠᱷᱨᱟ ᱛᱮ, ᱪᱮᱫ ᱯᱟᱨᱯᱟᱥ ᱛᱮᱢ ᱠᱩᱞ ᱫᱟ? ᱟᱢ ᱢᱟᱛᱚ ᱚᱠᱚᱭ ᱜᱮ ᱵᱟᱝ ᱠᱟᱱᱟᱢ ᱟᱹᱞᱤᱧᱟᱜ ᱢᱮᱴᱟᱨ ᱨᱮ ᱵᱚᱞᱚᱜ ᱨᱮᱱ ᱫᱚ᱾ ᱟᱨ ᱡᱩᱫᱤ ᱵᱟᱨ ᱦᱚᱸᱢ ᱠᱩᱞᱮᱫ ᱠᱟᱱ ᱠᱷᱟᱡ ᱦᱚᱸ, ᱛᱟᱦᱞᱮ ᱟᱢ ᱫᱚ ᱢᱤᱫ ᱫᱷᱟᱣ ᱵᱷᱤᱰᱤᱭᱳ ᱫᱚ ᱧᱮᱞ ᱢᱮ ᱡᱮ ᱚᱱᱟ ᱵᱷᱤᱰᱤᱭᱳ ᱵᱞᱟᱨ ᱜᱮᱭᱟ ᱥᱮ ᱪᱮᱠᱟ ᱜᱮᱭᱟ᱾ ᱟᱢ ᱡᱮ ᱱᱤᱛᱚᱜ ᱱᱚᱜᱼᱚ ᱱᱚᱝᱠᱟᱢ ᱠᱩᱞ ᱫᱟ ᱱᱳᱴᱤᱥ, ᱟᱨ ᱟᱢᱟᱜ ᱡᱮ ᱱᱚᱱ ᱨᱮᱡᱤᱥᱴᱨᱮᱥᱚᱱ ᱠᱟᱱ ᱛᱟᱢᱟ, ᱢᱟᱱᱮ ᱥᱚᱨᱠᱟᱨ ᱱᱤᱛ ᱦᱟᱹᱵᱤᱡ ᱛᱮ ᱥᱤᱠᱨᱤᱛᱤ ᱵᱟᱭ ᱮᱢ ᱠᱟᱜ ᱢᱮᱭᱟ, ᱟᱨ ᱱᱳᱴᱤᱥ ᱮᱢ ᱠᱩᱞ ᱫᱟ, ᱛᱚ ᱩᱞᱴᱟᱹᱣ ᱛᱮ ᱤᱧ ᱡᱩᱫᱤ ᱟᱜᱚᱥᱴᱤᱱ ᱫᱟᱫᱟ ᱪᱮᱛᱟᱱ ᱨᱮ ᱡᱩᱫᱤᱧ ᱠᱮᱥᱟ ᱡᱮ ᱱᱩᱭ ᱱᱚᱝᱠᱟᱱᱟᱜ ᱱᱳᱴᱤᱥ ᱮ ᱠᱩᱞᱤᱧ ᱠᱟᱱᱟ, ᱟᱫᱚ ᱠᱤ ᱱᱚᱣᱟ ᱥᱚᱨᱠᱟᱨ ᱱᱚᱣᱟ ᱨᱮᱱᱟᱜ ᱥᱤᱠᱨᱤᱛᱤ ᱮᱢ ᱠᱟᱫᱟ ᱥᱮ ᱵᱟᱝ ᱨᱮᱡᱤᱥᱴᱨᱮᱥᱚᱱᱟ, ᱛᱟᱨ ᱢᱟᱱᱮ ᱟᱢ ᱟᱛᱟᱝᱵᱟᱫᱤ ᱠᱟᱱᱟᱢ ᱥᱮ ᱚᱠᱚᱭ ᱠᱟᱱᱟᱢ, ᱚᱠᱟ ᱱᱚᱝᱠᱟᱱᱟᱜ ᱤᱧ ᱱᱳᱴᱤᱥ ᱮᱢ ᱠᱩᱞᱤᱧ ᱠᱟᱱᱟ, ᱛᱚ ᱱᱚᱣᱟ ᱠᱷᱤᱞᱟᱯ ᱛᱮ ᱟᱡ ᱩᱞᱴᱟᱹᱣ ᱛᱮ ᱠᱮᱥ ᱮ ᱡᱚᱢ ᱫᱟᱲᱮᱭᱟᱜᱼᱟ᱾ ᱟᱫᱚ ᱱᱚᱜᱼᱚ ᱱᱚᱝᱠᱟ ᱵᱚᱞᱮ ᱟᱵᱚ ᱡᱟᱦᱟᱸ ᱛᱤᱱᱟᱹᱜ ᱜᱮᱵᱚ ᱪᱮᱥᱴᱟᱭ ᱫᱟᱵᱚ ᱵᱟᱝ, ᱢᱟᱱᱮ ᱟᱵᱚ ᱡᱟᱦᱟᱸ, ᱦᱮᱸ᱾ ᱥᱤᱢᱚᱱ, ᱟᱢ ᱴᱷᱮᱱ ᱱᱚᱣᱟ ᱠᱞᱤᱭᱟᱨᱤᱯᱷᱤᱠᱮᱥᱚᱱ ᱵᱟᱹᱪᱩᱜ ᱟᱠᱟᱫᱟ ᱡᱮ ᱱᱳᱴᱤᱥ ᱪᱮᱫ ᱠᱷᱟᱹᱛᱤᱨ ᱮ ᱠᱳᱞᱟᱜ ᱢᱮᱭᱟ? ᱠᱟᱨᱚᱱ ᱟᱵᱚ ᱛᱟᱞᱟᱨᱮ ᱠᱟᱛᱷᱟ ᱯᱷᱟᱭᱱᱮᱞ ᱞᱮᱱ ᱛᱟᱦᱮᱸᱫ᱾ ᱟᱨ ᱚᱱᱟ ᱨᱮ ᱢᱤᱫᱴᱟᱝ ᱯᱨᱚᱥᱮᱥ ᱦᱚᱸ ᱢᱮᱱᱟᱜ ᱟᱠᱟᱫᱟ᱾ ᱦᱳᱭ, ᱦᱳᱭ᱾ ᱟᱫᱚ ᱚᱱᱟᱜᱮ ᱟᱡ ᱜᱮ ᱵᱟᱰᱟᱭᱟ ᱡᱮ ᱪᱮᱫ ᱠᱷᱟᱹᱛᱤᱨ ᱛᱮ, ᱪᱮᱫ ᱯᱟᱨᱯᱟᱥ ᱛᱮ ᱥᱮ ᱪᱮᱫ ᱟᱹᱭᱫᱟᱹᱨᱤ ᱛᱮ ᱚᱱᱟᱭ ᱠᱩᱞ ᱠᱟᱫᱟ, ᱚᱱᱟ ᱫᱚ ᱟᱭᱟᱜ ᱵᱮᱯᱟᱨ ᱠᱟᱱᱟ᱾ ᱟᱫᱚ ᱚᱱᱟ ᱯᱚᱨ ᱫᱚ ᱟᱡ ᱥᱟᱛᱮ ᱫᱚ ᱟᱨ ᱜᱟᱞᱢᱟᱨᱟᱣ ᱜᱮ ᱵᱟᱝ ᱦᱩᱭ ᱠᱟᱱᱟ᱾ ᱱᱤᱛ ᱦᱟᱹᱵᱤᱡ ᱜᱷᱟᱹᱲᱤᱡ ᱫᱚ᱾ ᱟᱫᱚ ᱢᱤᱫᱴᱮᱱ ᱠᱟᱛᱷᱟ ᱫᱚ ᱦᱩᱭᱩᱜ ᱠᱟᱱᱟ ᱡᱮ ᱟᱵᱚ ᱡᱟᱦᱟᱸ ᱞᱮᱠᱟ ᱵᱚ ᱪᱮᱥᱴᱟᱭ ᱫᱟᱵᱚ, ᱦᱮᱸ, ᱟᱫᱚ ᱢᱤᱫᱴᱮᱱ ᱠᱟᱛᱷᱟ ᱞᱟᱹᱭ ᱦᱚᱪᱚᱧ ᱢᱮ, ᱡᱟᱦᱟᱸᱭ ᱠᱚ ᱟᱵᱚ ᱵᱚ ᱪᱮᱥᱴᱟᱭ ᱫᱟᱵᱚ ᱡᱮ ᱡᱟᱦᱟᱸ ᱞᱮᱠᱟᱛᱮ ᱟᱵᱚᱣᱟᱜ ᱱᱚᱣᱟ ᱥᱚᱢᱟᱡᱽ ᱨᱮ ᱡᱟᱦᱟᱸ ᱡᱟᱦᱟᱸ ᱠᱚ ᱵᱟᱹᱲᱤᱡ ᱡᱤᱱᱤᱥ ᱦᱩᱭᱩᱜ ᱠᱟᱱᱟ, ᱛᱚ ᱟᱵᱚ ᱫᱚ ᱥᱳᱥᱟᱞ ᱢᱤᱰᱤᱭᱟ ᱨᱮᱱ ᱦᱚᱲ ᱠᱟᱱᱟ ᱵᱚ, ᱥᱳᱥᱟᱞ ᱢᱤᱰᱤᱭᱟ ᱛᱷᱨᱩ ᱛᱮ ᱟᱵᱚ ᱫᱤᱥᱚᱢ ᱨᱮᱱ ᱦᱚᱲ ᱴᱷᱮᱱ ᱟᱵᱚ ᱵᱚ ᱯᱨᱚᱪᱟᱨ ᱫᱟᱵᱚ, ᱯᱟᱥᱱᱟᱣ ᱫᱟᱵᱚ ᱡᱮ ᱱᱚᱣᱟ ᱠᱚ ᱡᱤᱱᱤᱥ ᱡᱟᱛᱮ ᱵᱟᱝ ᱦᱩᱭᱩᱜ ᱢᱟ, ᱵᱟᱝ ᱦᱩᱭᱩᱜ ᱢᱟ, ᱵᱟᱝ ᱦᱩᱭᱩᱜ ᱢᱟ᱾ ᱛᱚ ᱱᱚᱜᱼᱚ ᱱᱤᱭᱟᱹ ᱠᱚ ᱟᱵᱚ ᱵᱚ, ᱱᱚᱣᱟ ᱵᱚ ᱯᱨᱚᱴᱮᱥᱴ ᱫᱟᱵᱚ, ᱟᱨ ᱟᱵᱚ ᱜᱮ ᱡᱩᱫᱤ ᱛᱮᱦᱮᱧ ᱱᱚᱝᱠᱟ ᱠᱚ ᱫᱟᱵᱟᱣ ᱨᱮᱱᱟᱜ ᱠᱚ ᱪᱮᱥᱴᱟᱭᱟ, ᱱᱩᱠᱩ ᱧᱮᱞ ᱢᱮ ᱯᱚᱞᱤᱴᱤᱠᱥ ᱦᱚᱸ ᱵᱟᱝ ᱠᱟᱱᱟ ᱠᱚ, ᱟᱢ ᱟᱫᱢᱤ ᱠᱟᱱᱟ ᱠᱚ, ᱱᱩᱠᱩ ᱟᱢ ᱟᱫᱢᱤ ᱜᱮ ᱡᱩᱫᱤ ᱱᱚᱝᱠᱟ ᱟᱵᱚ ᱠᱚ ᱚᱛᱛᱟᱪᱟᱨ ᱵᱚᱱᱟ ᱠᱚ, ᱛᱟᱦᱚᱞᱮ ᱯᱚᱞᱤᱴᱤᱠᱥ ᱨᱮᱱ ᱱᱮᱛᱟ ᱥᱮ ᱯᱩᱞᱤᱥ ᱯᱨᱚᱥᱟᱥᱚᱱ ᱢᱟᱛᱚ ᱩᱱᱠᱩ ᱢᱟᱠᱚ ᱛᱚ ᱢᱮᱱᱟᱜ ᱠᱚᱜᱮ᱾ ᱛᱤᱦᱤᱧ ᱱᱚᱜᱼᱚᱭ ᱡᱮᱢᱚᱱ ᱧᱮᱞ ᱧᱟᱢᱚᱜ ᱠᱟᱱᱟ ᱡᱮ ᱵᱟᱯᱤ ᱥᱚᱨᱮᱱ ᱥᱟᱶ ᱱᱚᱣᱟ ᱟᱹᱰᱤ ᱢᱟᱨᱟᱝ ᱢᱤᱫᱴᱮᱱ ᱵᱟᱹᱲᱤᱡ ᱜᱷᱚᱴᱚᱱᱟ ᱜᱷᱚᱴᱟᱣ ᱮᱱᱟ᱾ ᱟᱫᱚ ᱱᱚᱣᱟ ᱵᱮᱯᱟᱨ ᱛᱮ ᱯᱩᱨᱟᱹ ᱡᱟᱱᱠᱟᱨᱤ ᱫᱚ ᱵᱟᱹᱱᱩᱜ ᱠᱟᱫᱟ ᱱᱤᱛ ᱦᱟᱹᱵᱤᱡ ᱛᱮ᱾ ᱱᱚᱣᱟ ᱦᱟᱹᱵᱤᱡ ᱱᱚᱣᱟ ᱡᱟᱱᱠᱟᱨᱤ ᱦᱮᱱᱟᱜ ᱠᱟᱫᱟ ᱡᱮ ᱟᱵᱚᱣᱟᱜ ᱱᱚᱣᱟ ᱚᱞᱪᱤᱠᱤ ᱵᱟᱨᱮᱛᱮ ᱩᱱᱤ ᱱᱚᱣᱟ ᱞᱟᱹᱜᱤᱫ ᱞᱟᱹᱲᱦᱟᱹᱭ ᱪᱟᱞᱟᱣ ᱞᱮᱱᱟ, ᱟᱱᱫᱳᱞᱚᱱ ᱢᱤᱪᱷᱤᱞᱮ ᱪᱟᱞᱟᱣ ᱞᱮᱱᱟ, ᱛᱚ ᱟᱣᱟᱡᱽ ᱨᱟᱠᱟᱵ, ᱛᱚ ᱱᱚᱣᱟ ᱠᱷᱟᱹᱛᱤᱨ ᱛᱮ ᱩᱱᱤ ᱠᱚ ᱱᱤᱛ ᱦᱟᱹᱵᱤᱡ ᱠᱚ ᱢᱟᱱᱮ ᱜᱨᱮᱯᱛᱟᱨ ᱠᱟᱫᱮᱭᱟ ᱠᱚ᱾ ᱱᱚᱣᱟ ᱫᱚ ᱢᱤᱫᱴᱮᱱ ᱟᱹᱰᱤ ᱵᱟᱹᱲᱤᱡ ᱢᱤᱫᱴᱮᱱ ᱜᱷᱚᱴᱚᱱᱟ ᱠᱟᱱᱟ ᱡᱮ ᱢᱤᱫᱴᱮᱱ ᱯᱨᱚᱯᱷᱮᱥᱟᱨ ᱡᱩᱫᱤ ᱢᱤᱫᱴᱮᱱ ᱱᱚᱝᱠᱟ ᱵᱷᱟᱵᱮ ᱠᱚ ᱡᱩᱫᱤ ᱠᱚ ᱜᱨᱮᱯᱛᱟᱨᱮᱭᱟ ᱢᱤᱫᱴᱮᱱ ᱵᱤᱱᱟᱹ ᱠᱟᱨᱚᱱ ᱛᱮ, ᱟᱭᱟᱜ ᱢᱤᱫᱴᱮᱱ ᱥᱤᱠᱠᱷᱟ ᱱᱤᱭᱮ ᱩᱱᱤ ᱚᱵᱚᱥᱥᱳᱭ ᱟᱱᱫᱳᱞᱚᱱᱮ ᱧᱟᱢᱟ᱾ ᱟᱨ ᱱᱚᱣᱟ ᱡᱟᱭᱜᱟ ᱨᱮ ᱡᱩᱫᱤ ᱱᱚᱣᱟ ᱚᱫᱷᱤᱠᱟᱨ ᱯᱚᱨᱡᱚᱱᱛᱚ ᱛᱮᱦᱮᱧ ᱱᱚᱝᱠᱟ ᱠᱚ ᱨᱮᱡᱮᱭᱟᱠᱚ ᱱᱩᱭ ᱯᱩᱞᱤᱥ ᱯᱨᱚᱥᱟᱥᱚᱱ, ᱴᱤᱮᱢᱥᱤ ᱱᱮᱛᱟ, ᱛᱟᱦᱚᱞᱮ ᱱᱚᱣᱟ ᱫᱚ ᱟᱹᱰᱤ ᱢᱟᱨᱟᱝ ᱢᱤᱫᱴᱮᱱ ᱵᱟᱹᱲᱤᱡ ᱜᱷᱚᱴᱚᱱᱟ ᱠᱟᱱᱟ᱾ ᱛᱮᱦᱮᱧ ᱴᱤᱮᱢᱥᱤ ᱠᱟᱱᱟᱭ ᱥᱮ ᱵᱤᱡᱮᱯᱤ ᱠᱟᱱᱟᱭ, ᱚᱠᱚᱭᱴᱟᱜ ᱱᱮᱛᱟ ᱦᱚᱸ ᱥᱟᱯᱳᱨᱴ ᱵᱟᱝ ᱜᱟᱱᱚᱜ ᱠᱟᱱᱟ ᱛᱮᱦᱮᱧ ᱡᱟᱦᱟᱸ ᱞᱮᱠᱟ ᱱᱩᱠᱩ ᱱᱮᱛᱟ ᱠᱚ ᱠᱟᱹᱢᱤᱭᱮᱫᱟ᱾ ᱳᱰᱤᱥᱟ ᱨᱮ ᱵᱤᱡᱮᱯᱤ ᱨᱮᱱ ᱱᱮᱛᱟ ᱛᱟᱦᱮᱸ ᱠᱟᱛᱷᱟ ᱠᱟᱱᱟ, ᱚᱱᱟ ᱫᱚ ᱟᱹᱰᱤ ᱵᱮᱥ, ᱩᱱᱤ ᱥᱟᱱᱛᱟᱞᱤ ᱡᱟᱦᱟᱸ ᱥᱤᱠᱠᱷᱟ ᱵᱳᱨᱰ ᱠᱟᱱᱟ, ᱚᱱᱟ ᱨᱮᱭᱟᱜ ᱠᱚ ᱫᱟᱹᱵᱤᱭ ᱫᱟᱠᱚ, ᱚᱱᱟᱛᱮ ᱫᱟᱹᱵᱤ ᱫᱚᱦᱚ ᱫᱟᱲᱮᱭᱟᱜ ᱜᱮᱭᱟ ᱡᱟᱦᱟᱸᱭ᱾ ᱟᱨ ᱚᱱᱟ ᱢᱤᱫᱴᱮᱱ ᱰᱮᱯᱩᱴᱮᱥᱚᱱ ᱠᱚ ᱮᱢᱮᱫ ᱛᱟᱦᱮᱱᱟ, ᱚᱱᱟ ᱦᱚᱸ ᱯᱩᱨᱟᱹ ᱢᱟᱱᱮ ᱱᱚᱝᱠᱟ ᱨᱟᱸᱜᱟᱣᱱᱟ ᱰᱮᱯᱩᱴᱮᱥᱚᱱ ᱫᱚ ᱵᱟᱝ ᱠᱟᱱᱟ᱾ ᱢᱤᱫᱴᱟᱝ ᱡᱚᱱᱚᱥᱟᱫᱷᱟᱨᱚᱱ ᱢᱤᱫᱴᱟᱝ ᱰᱮᱯᱩᱴᱮᱥᱚᱱ ᱛᱟᱦᱮᱸ ᱠᱟᱱᱟ, ᱵᱤᱠᱟᱥ ᱵᱷᱚᱵᱚᱱ ᱨᱮᱠᱚ ᱪᱟᱞᱟᱜ ᱠᱟᱱ ᱛᱟᱦᱮᱸᱱᱟ, ᱢᱮᱱᱠᱷᱟᱱ ᱵᱤᱠᱟᱥ ᱵᱷᱚᱵᱚᱱ ᱪᱟᱞᱟᱣ ᱞᱟᱦᱟ ᱨᱮᱜᱮ ᱩᱱᱠᱩ ᱠᱚ ᱟᱴᱠᱟᱣ ᱟᱠᱟᱫ ᱠᱚᱣᱟ᱾ ᱱᱚᱣᱟ ᱢᱤᱫᱴᱟᱝ ᱢᱮᱴᱟᱨ ᱠᱟᱱᱟ, ᱮᱱᱠᱷᱟᱱ ᱱᱚᱣᱟ ᱢᱤᱫᱴᱟᱝ ᱰᱮᱰᱤᱠᱮᱴᱮᱰ ᱱᱚᱣᱟ ᱢᱮᱴᱟᱨ ᱛᱮ ᱜᱟᱞᱢᱟᱨᱟᱣ ᱜᱟᱱᱚᱜ ᱠᱟᱫᱟ᱾ ᱟᱫᱚ ᱤᱧ ᱫᱩᱧ ᱞᱟᱹᱭᱫᱟ, ᱦᱳᱭ, ᱡᱟᱦᱟᱸ ᱞᱮᱠᱟ ᱟᱢ ᱤᱭᱩᱴᱤᱭᱩᱵ ᱨᱮᱢ ᱠᱟᱹᱢᱤ ᱠᱟᱱᱟ, ᱡᱟᱦᱟᱸᱭᱟᱜ ᱢᱟᱱᱮ ᱯᱟᱨᱥᱚᱱᱟᱞ ᱢᱮᱴᱟᱨ ᱢᱟᱛᱚ ᱵᱟᱢ ᱥᱟᱵ ᱨᱟᱠᱟᱵ ᱮᱫᱟ, ᱡᱟᱦᱟᱸ ᱥᱳᱥᱟᱞ ᱢᱤᱰᱤᱭᱟ ᱨᱮ ᱦᱤᱡᱩᱜ ᱠᱟᱱᱟ, ᱚᱱᱟᱴᱟᱜ ᱜᱮ᱾ ᱟᱫᱚ ᱥᱳᱥᱟᱞ ᱢᱤᱰᱤᱭᱟ ᱨᱮ ᱡᱮᱦᱮᱛᱩ ᱟᱠᱚ ᱜᱮᱠᱚ ᱟᱯᱞᱳᱰ ᱫᱟᱠᱚ, ᱟᱠᱚ ᱠᱚ ᱱᱚᱣᱟ ᱠᱚᱠᱚ ᱟᱲᱟᱜ ᱫᱟᱠᱚ, ᱛᱟᱦᱚᱞᱮ ᱟᱯᱮ ᱢᱟ ᱟᱯᱮ ᱵᱷᱟᱭᱨᱟᱞᱚᱜ ᱞᱟᱹᱜᱤᱫ ᱯᱮ ᱟᱲᱟᱜ ᱠᱟᱫᱟ, ᱫᱤᱥᱚᱢ ᱨᱮᱱ ᱦᱚᱲ ᱧᱮᱞ ᱦᱚᱪᱚ ᱞᱟᱹᱜᱤᱫ ᱛᱮ, ᱛᱟᱦᱚᱞᱮ ᱟᱞᱮ ᱡᱚᱠᱷᱚᱱ ᱞᱮ ᱧᱮᱞ ᱧᱟᱢ ᱫᱟᱞᱮ ᱚᱱᱟ ᱠᱚ ᱡᱤᱱᱤᱥ, ᱛᱚ ᱚᱱᱟ ᱠᱚ ᱟᱞᱮ ᱰᱮᱯᱷᱤᱱᱮᱴᱞᱤ ᱟᱯᱮ ᱞᱮ ᱠᱚᱥᱪᱮᱱ ᱫᱟᱲᱮᱭᱟᱯᱮᱭᱟ ᱡᱮ ᱪᱮᱫ ᱯᱟᱨᱯᱟᱥ ᱛᱮ ᱵᱤᱴᱤ ᱱᱚᱣᱟ ᱫᱚᱢ ᱟᱲᱟᱜ ᱠᱮᱫᱟ, ᱪᱮᱫ ᱞᱟᱹᱜᱤᱫ ᱟᱢ ᱫᱚ ᱱᱚᱝᱠᱟ ᱫᱚᱢ ᱫᱚᱱ ᱵᱟᱲᱟᱭ ᱠᱟᱱᱟ, ᱱᱚᱜᱼᱚ ᱱᱤᱭᱟᱹ ᱠᱚ ᱛᱚ ᱠᱚᱥᱪᱮᱱ ᱨᱮᱱᱟᱜ ᱫᱚ ᱚᱫᱷᱤᱠᱟᱨ ᱫᱚ ᱢᱮᱱᱟᱜ ᱠᱟᱫᱟ᱾ ᱟᱫᱚ ᱱᱚᱣᱟ ᱜᱮ ᱠᱟᱹᱴᱤᱡ ᱢᱟᱪᱷᱟ ᱠᱚᱥᱪᱮᱱ ᱦᱩᱭ ᱞᱮᱱᱟ, ᱟᱫᱚ ᱱᱚᱣᱟ ᱠᱷᱟᱹᱛᱤᱨ ᱜᱮ ᱟᱫᱚ ᱟᱭᱟᱜ ᱢᱚᱱᱮ ᱵᱟᱹᱲᱤᱡ ᱥᱮ ᱪᱮᱫ ᱠᱚᱥᱴᱚᱭ ᱵᱩᱡᱽ ᱠᱮᱫᱟ᱾ ᱮᱱᱠᱷᱟᱱ ᱟᱫᱚ ᱟᱡᱮᱥ ᱴᱷᱮᱱ ᱡᱟᱦᱟᱸ ᱱᱳᱴᱤᱥ ᱮ ᱠᱳᱞ ᱠᱮᱫᱟᱭ, ᱥᱤᱢᱚᱱ, ᱢᱤᱫ ᱜᱷᱟᱹᱲᱤᱡ, ᱟᱡᱮᱥ ᱴᱷᱮᱱ ᱡᱟᱦᱟᱸ ᱱᱳᱴᱤᱥ ᱮ ᱠᱳᱞ ᱠᱮᱫᱟᱭ, ᱟᱠᱚ ᱢᱤᱫᱴᱟᱝ ᱥᱚᱝᱜᱚᱴᱷᱚᱱ ᱠᱚ ᱛᱮᱭᱟᱨ ᱟᱠᱟᱫᱟ, ᱟᱨᱴᱤᱥᱴ ᱮᱥᱳᱥᱤᱭᱮᱥᱚᱱ, ᱟᱠᱚ ᱫᱩᱢᱠᱟ ᱨᱮᱱᱟᱜ ᱥᱮ ᱥᱟᱱᱛᱟᱞ ᱯᱟᱨᱜᱟᱱᱟ ᱨᱮᱱᱟᱜ᱾ ᱮᱱᱠᱷᱟᱱ ᱚᱱᱟ ᱢᱟᱱᱮ ᱥᱚᱝᱜᱚᱴᱷᱚᱱ ᱨᱤᱱᱤᱡ ᱟᱡ ᱫᱚ ᱚᱠᱚᱭ ᱠᱟᱱᱟᱭ? ᱟᱡ ᱫᱚ ᱡᱟᱦᱟᱸ ᱞᱮᱠᱟ ᱚᱱᱟᱨᱮ ᱧᱮᱞ ᱧᱟᱢᱚᱜ ᱠᱟᱱᱟ, ᱛᱚ ᱚᱱᱟ ᱨᱮᱫᱚ ᱦᱩᱭᱩᱜ ᱠᱟᱱᱟ ᱡᱮ ᱮᱠᱡᱤᱠᱤᱭᱩᱴᱤᱵᱷ ᱢᱮᱱᱮᱡᱟᱨ ᱠᱟᱱᱟᱭ᱾ ᱟᱫᱚ ᱮᱠᱡᱤᱠᱤᱭᱩᱴᱤᱵᱷ ᱢᱮᱱᱮᱡᱟᱨ ᱟᱜ ᱠᱟᱛᱷᱟ ᱵᱚᱞᱮ ᱱᱚᱣᱟ ᱡᱮ ᱤᱧ ᱫᱚ ᱯᱮᱭᱟᱧ ᱜᱟᱹᱞᱛᱤ ᱟᱠᱟᱫᱟ, ᱴᱷᱤᱠ ᱜᱮᱭᱟ᱾ ᱚᱱᱟ ᱫᱚ ᱦᱩᱭᱩᱜ ᱠᱟᱱᱟ ᱡᱮ ᱯᱟᱹᱦᱤᱞ ᱟᱡ ᱡᱟᱦᱟᱸᱴᱟᱜ ᱮ ᱢᱮᱱ ᱦᱚᱪᱚᱭᱮᱫᱟ ᱡᱮ ᱤᱭᱩᱴᱤᱭᱩᱵ ᱨᱮᱱᱟᱜ ᱡᱟᱦᱟᱸᱴᱟᱜ ᱜᱟᱭᱤᱰ ᱞᱟᱭᱤᱱ ᱠᱟᱱᱟ, ᱚᱱᱟ ᱜᱟᱭᱤᱰ ᱞᱟᱭᱤᱱ ᱤᱧ ᱵᱟᱹᱧ ᱯᱷᱚᱞᱳ ᱟᱠᱟᱫᱟ, ᱚᱱᱟ ᱩᱞᱞᱚᱝᱜᱷᱚᱱ ᱠᱟᱛᱮ ᱤᱧ ᱵᱷᱤᱰᱤᱭᱳᱧ ᱟᱯᱞᱳᱰ ᱠᱟᱫᱟ᱾ ᱟᱫᱚ ᱚᱱᱟ ᱡᱩᱫᱤ ᱤᱧ ᱵᱟᱹᱧ ᱯᱷᱚᱞᱳ ᱠᱮᱭᱟ, ᱛᱟᱦᱚᱞᱮ ᱤᱭᱩᱴᱤᱭᱩᱵ ᱜᱮ ᱯᱟᱹᱦᱤᱞ ᱤᱧᱟᱹᱜ ᱵᱷᱤᱰᱤᱭᱳᱭ ᱴᱮᱠ ᱰᱟᱣᱩᱱ ᱠᱮᱛᱤᱧᱟ᱾ ᱟᱫᱚ ᱯᱮᱭᱟ ᱠᱟᱛᱷᱟᱭ ᱢᱮᱱ ᱦᱚᱪᱚᱭᱮᱫᱟ, ᱯᱮᱭᱟ ᱠᱟᱛᱷᱟ ᱢᱚᱫᱽᱫᱷᱮ ᱨᱮ ᱢᱤᱫᱴᱮᱱ ᱫᱚᱭ ᱢᱮᱱᱫᱟ ᱤᱧ ᱦᱮᱨᱮᱥᱢᱮᱱᱴ ᱠᱟᱫᱮᱭᱟᱹᱧ, ᱴᱷᱤᱠ ᱜᱮᱭᱟ᱾ ᱛᱚ ᱦᱮᱨᱮᱥᱢᱮᱱᱴ ᱢᱟᱱᱮ ᱚᱱᱟ ᱵᱷᱤᱰᱤᱭᱳ ᱨᱮ ᱱᱚᱝᱠᱟ ᱯᱟᱥᱮᱡ ᱤᱧ ᱩᱫᱩᱜ ᱠᱟᱫᱟ ᱡᱮ ᱢᱤᱫ ᱦᱚᱲᱤᱧ ᱢᱟᱱᱮ ᱮᱜᱮᱨᱫᱮ ᱠᱟᱹᱱᱟᱹᱧ ᱥᱮᱧ ᱫᱟᱞᱮ ᱠᱟᱹᱱᱟᱹᱧ, ᱛᱚᱞᱮ ᱠᱟᱹᱱᱟᱹᱧ, ᱱᱚᱜᱼᱚ ᱱᱚᱝᱠᱟ ᱢᱤᱫᱴᱮᱱ ᱦᱮᱨᱮᱥᱢᱮᱱᱴ, ᱴᱷᱤᱠ ᱜᱮᱭᱟ᱾ ᱚᱱᱟ ᱠᱚ ᱢᱮᱛᱟᱜᱼᱟ ᱦᱮᱨᱮᱥᱢᱮᱱᱴ᱾ ᱮᱵᱟᱨ ᱰᱮᱧᱡᱟᱨᱟᱥ ᱠᱚᱱᱴᱮᱱᱴ ᱫᱚ ᱦᱩᱭᱩᱜ ᱠᱟᱱᱟ ᱡᱮ ᱩᱱᱤ ᱦᱚᱭᱛᱳ ᱢᱟᱱᱮ ᱪᱷᱩᱨᱤ ᱪᱟᱠᱩ ᱱᱚᱣᱟ ᱠᱚ ᱩᱫᱩᱜ ᱠᱟᱛᱮ ᱯᱟᱥᱮᱡ ᱩᱱᱤ ᱜᱚᱡᱮ ᱨᱮᱱᱟᱜ ᱮ ᱪᱮᱥᱴᱟᱭᱮᱫᱟ, ᱛᱚ ᱚᱱᱮ ᱠᱚ ᱢᱮᱛᱟᱜ ᱠᱟᱱᱟ ᱰᱮᱧᱡᱟᱨᱟᱥ᱾ ᱟᱨ ᱯᱨᱟᱭᱵᱷᱮᱥᱤ ᱢᱟᱱᱮ ᱦᱩᱭᱩᱜ ᱠᱟᱱᱟ ᱡᱮ ᱩᱱᱤᱭᱟᱜ, ᱯᱨᱟᱭᱵᱷᱮᱥᱤ ᱵᱚᱞᱛᱮ ᱪᱮᱫ ᱠᱚ ᱢᱮᱛᱟᱜᱼᱟ, ᱡᱮ ᱟᱭᱟᱜ ᱡᱟᱦᱟᱸᱴᱟᱜ ᱯᱨᱟᱭᱵᱷᱮᱴ ᱡᱤᱱᱤᱥ ᱠᱚ ᱦᱮᱱᱟᱜ ᱟᱠᱟᱫ ᱛᱟᱭᱟ, ᱛᱚ ᱚᱱᱟ ᱠᱚ ᱢᱟᱱᱮ ᱤᱧ ᱩᱫᱩᱜ ᱮᱫ ᱠᱟᱱ ᱛᱟᱦᱮᱸ ᱟᱭᱟᱜ ᱚᱲᱟᱜ ᱨᱮ ᱵᱚᱞᱚ ᱠᱟᱛᱮ, ᱛᱚ ᱚᱱᱠᱟᱱᱟᱜ ᱠᱟᱛᱷᱟ ᱯᱟᱥᱮᱡ ᱟᱡ ᱮ ᱢᱮᱱ ᱦᱚᱪᱚᱭᱮᱫᱟ᱾ ᱠᱤᱱᱛᱩ ᱚᱱᱟ ᱠᱚ ᱡᱟᱦᱟᱸ ᱞᱮᱠᱟᱭ ᱢᱮᱱ ᱦᱚᱪᱚ ᱠᱟᱫᱟ, ᱚᱱᱟ ᱠᱚᱫᱚ ᱪᱮᱫ ᱜᱮ ᱵᱟᱝ ᱛᱟᱦᱮᱸ ᱠᱟᱱᱟ᱾ ᱩᱱᱤ ᱥᱳᱥᱟᱞ ᱢᱤᱰᱤᱭᱟ ᱨᱮ ᱩᱱᱤ ᱟᱡ ᱟᱡ ᱛᱮᱜᱮ ᱟᱭᱟᱜ ᱯᱷᱳᱴᱳ, ᱟᱡ ᱟᱡ ᱛᱮᱜᱮ ᱟᱭᱟᱜ ᱨᱤᱞᱥ, ᱟᱡ ᱟᱡ ᱛᱮᱜᱮ ᱟᱭᱟᱜ ᱥᱴᱳᱨᱤ ᱰᱟᱞᱟᱣ ᱠᱟᱫᱟ, ᱚᱱᱟ ᱠᱚ ᱜᱮ ᱥᱟᱵ ᱨᱟᱠᱟᱵ ᱦᱩᱭ ᱠᱟᱱᱟ᱾ ᱟᱫᱚᱭ ᱢᱮᱱᱫᱟ ᱡᱮ ᱱᱩᱭ ᱜᱮ ᱪᱮᱫᱟᱜ ᱱᱚᱣᱟ, ᱟᱨ ᱠᱤ ᱱᱚᱣᱟ ᱫᱤᱥᱚᱢ ᱨᱮ ᱟᱨ ᱠᱩᱲᱤ ᱵᱟᱹᱱᱩᱜ ᱠᱚᱣᱟ, ᱩᱱᱠᱩ ᱪᱮᱫᱟᱜ ᱵᱟᱢ ᱢᱮᱱ ᱫᱟᱲᱮᱭᱟᱜ ᱠᱚᱣᱟ? ᱟᱫᱚᱭ ᱢᱮᱱᱫᱟ ᱡᱟᱦᱟᱸᱭ ᱜᱮ ᱥᱟᱢᱟᱝ ᱨᱮ ᱦᱮᱡ ᱠᱟᱱᱟ, ᱩᱱᱤ ᱜᱮ ᱡᱟᱥᱴ ᱯᱷᱚᱨ ᱮᱠᱡᱟᱢᱯᱮᱞ ᱦᱤᱥᱟᱹᱵ ᱛᱮ ᱤᱧ ᱦᱟᱛᱟᱣ ᱠᱟᱫᱮᱭᱟᱹᱧ᱾ ᱱᱚᱣᱟ ᱫᱚ ᱱᱚᱣᱟ ᱦᱩᱭᱩᱜ ᱠᱟᱱᱟ ᱠᱟᱛᱷᱟ᱾ ᱮᱵᱟᱨ ᱟᱭᱢᱟ ᱠᱩᱲᱤ ᱜᱤᱫᱽᱨᱟᱹ ᱦᱮᱱᱟᱜ ᱠᱚᱣᱟ, ᱛᱚ ᱩᱱᱠᱩ ᱢᱚᱫᱽᱫᱷᱮ ᱨᱮ ᱢᱤᱫ ᱦᱚᱲ ᱜᱮ ᱤᱧ ᱮᱠᱡᱟᱢᱯᱮᱞ ᱦᱟᱛᱟᱣ ᱠᱮᱫᱮᱭᱟ᱾ ᱟᱫᱚ ᱱᱚᱣᱟ ᱛᱮᱫᱚ ᱜᱟᱹᱞᱛᱤ ᱫᱚ ᱪᱮᱫ ᱠᱟᱱᱟ ᱚᱠᱟ ᱴᱷᱮᱡ? ᱟᱡ ᱡᱩᱫᱤ ᱵᱟᱭ ᱠᱩᱥᱤᱭᱟᱜ ᱠᱟᱱ ᱠᱷᱟᱡ, ᱪᱚᱞᱚ ᱴᱷᱤᱠ ᱜᱮᱭᱟ, ᱤᱧ ᱚᱱᱟᱴᱟᱜ ᱯᱟᱨᱴ ᱤᱧ ᱵᱞᱟᱨ ᱠᱟᱛᱟᱭ ᱠᱟᱹᱱᱟᱹᱧ, ᱱᱚᱣᱟ ᱦᱟᱹᱵᱤᱡ ᱤᱧ ᱪᱮᱠᱟ ᱫᱟᱲᱮᱭᱟᱜᱼᱟ᱾ ᱮᱵᱟᱨ ᱟᱡ ᱫᱚ ᱚᱠᱚᱭ ᱜᱮ ᱵᱟᱝ ᱠᱟᱱᱟᱭ ᱟᱹᱞᱤᱧᱟᱜ ᱛᱟᱞᱟᱨᱮ, ᱟᱹᱞᱤᱧᱟᱜ ᱢᱮᱴᱟᱨ ᱨᱮ ᱵᱚᱞᱚᱜ ᱨᱮᱱ ᱫᱚ ᱟᱡ ᱫᱚ ᱚᱠᱚᱭ ᱜᱮ ᱵᱟᱝ ᱠᱟᱱᱟᱭ ᱟᱜᱚᱥᱴ ᱨᱮᱱ ᱫᱚ᱾ ᱡᱮᱦᱮᱛᱩ ᱟᱢ ᱫᱚ ᱮᱥᱳᱥᱤᱭᱮᱥᱚᱱ ᱨᱮᱱ ᱠᱟᱱᱟᱢ, ᱢᱤᱫᱴᱮᱱ ᱯᱷᱤᱞᱢ ᱮᱥᱳᱥᱤᱭᱮᱥᱚᱱ ᱨᱮᱱ᱾ ᱛᱚ ᱤᱧ ᱫᱚ ᱯᱷᱤᱞᱢ ᱨᱮᱦᱚᱸ ᱵᱟᱹᱧ ᱠᱟᱹᱢᱤᱭᱮᱫᱟ, ᱩᱱᱤ ᱠᱩᱲᱤ ᱦᱚᱸ ᱯᱷᱤᱞᱢ ᱨᱮᱫᱚ ᱵᱟᱭ ᱠᱟᱹᱢᱤᱭᱮᱫᱟ᱾ ᱛᱟᱦᱚᱞᱮ ᱱᱚᱰᱮ ᱫᱚ ᱢᱤᱰᱤᱞ ᱨᱮ ᱟᱡ ᱵᱚᱞᱚ ᱠᱟᱛᱮ ᱱᱚᱣᱟ ᱜᱮ ᱟᱹᱰᱤ ᱢᱟᱨᱟᱝ, ᱟᱹᱞᱤᱧ ᱡᱟᱦᱟᱸ ᱞᱮᱠᱟ ᱞᱤᱧ ᱢᱚᱱᱮᱭᱟ ᱡᱮ ᱟᱹᱰᱤ ᱢᱟᱱᱮ ᱵᱚᱠᱟ ᱞᱮᱠᱟ ᱠᱟᱹᱢᱤ ᱦᱩᱭ ᱠᱟᱱ ᱛᱟᱭᱟ ᱱᱚᱰᱮ ᱵᱚᱞᱚ ᱠᱟᱛᱮ᱾ ᱪᱚᱞᱚ, ᱦᱳᱭ, ᱡᱟᱦᱟᱸ ᱞᱮᱠᱟ ᱟᱢᱮᱢ ᱵᱟᱨᱮᱢ ᱵᱟᱨ ᱧᱮᱞᱚᱜ ᱠᱟᱱᱟ, ᱟᱢ ᱪᱮᱛᱟᱱ ᱨᱮ ᱡᱟᱦᱟᱱᱟᱜ ᱵᱟ ᱡᱟᱦᱟᱱᱟᱜ ᱢᱤᱫᱴᱟᱝ ᱢᱟᱱᱮ ᱥᱚᱢᱚᱥᱥᱟ ᱦᱮᱡ ᱨᱮᱜᱮ ᱢᱮᱱᱟᱜ ᱟᱠᱟᱫᱟ, ᱟᱱᱟᱴ ᱦᱮᱡ ᱨᱮᱜᱮ ᱢᱮᱱᱟᱜ ᱟᱠᱟᱫᱟ᱾ ᱥᱳᱥᱟᱞ ᱢᱤᱰᱤᱭᱟ ᱨᱮ, ᱞᱟᱭᱤᱵᱷ ᱨᱮᱱᱟᱜ ᱠᱟᱛᱷᱟ ᱟᱞᱟᱫᱟ ᱜᱮᱭᱟ, ᱚᱱᱟ ᱡᱮ ᱡᱟᱨ ᱯᱟᱨᱥᱚᱱᱟᱞ ᱢᱮᱴᱟᱨ ᱠᱟᱱ ᱛᱟᱠᱚᱣᱟ᱾ ᱮᱱᱠᱷᱟᱱ ᱱᱚᱣᱟ ᱛᱟᱭᱚᱢ ᱦᱚᱸ ᱪᱮᱫ ᱱᱚᱣᱟ ᱥᱳᱥᱟᱞ ᱢᱤᱰᱤᱭᱟ ᱨᱮ ᱡᱟᱦᱟᱸᱢ ᱠᱟᱹᱢᱤ ᱠᱟᱱᱟ, ᱢᱤᱫᱴᱟᱝ ᱠᱟᱹᱢᱤ ᱠᱟᱱ ᱛᱟᱢᱟ, ᱮᱱᱠᱷᱟᱱ ᱱᱚᱣᱟ ᱠᱟᱹᱢᱤᱢ ᱞᱟᱦᱟ ᱤᱫᱤᱭᱟ ᱥᱮ ᱚᱠᱟ ᱞᱮᱠᱟ? ᱧᱮᱞ ᱢᱮ ᱜᱚᱝᱠᱮ, ᱢᱤᱫᱴᱮᱡ ᱠᱟᱛᱷᱟ, ᱡᱮ ᱟᱵᱚᱨᱮᱱ ᱦᱟᱯᱲᱟᱢ ᱡᱟᱦᱟᱸᱭ ᱥᱤᱫᱟᱹ ᱠᱟᱹᱱᱦᱩ ᱠᱤᱱ ᱛᱟᱦᱮᱸ ᱠᱟᱱᱟ, ᱛᱚ ᱩᱱᱠᱩ ᱦᱚᱲ ᱟᱵᱚ ᱱᱚᱣᱟ ᱫᱤᱥᱚᱢ ᱥᱟᱫᱷᱤᱱ ᱞᱟᱹᱜᱤᱫ ᱟᱠᱚᱣᱟᱜ ᱡᱤᱣᱤ ᱠᱚ ᱮᱢ ᱠᱟᱫᱟ᱾ ᱟᱨ ᱟᱹᱞᱤᱧ ᱢᱟᱛᱚ ᱥᱟᱢᱟᱱᱱᱚ ᱢᱤᱫᱴᱮᱡ ᱠᱟᱹᱴᱤᱡ ᱯᱟᱨᱟ ᱢᱤᱫᱴᱮᱱ ᱟᱣᱟᱡᱽ ᱞᱤᱧ ᱨᱟᱠᱟᱵ ᱮᱫᱟ᱾ ᱱᱚᱣᱟ ᱠᱷᱟᱹᱛᱤᱨ ᱛᱮ ᱡᱩᱫᱤ ᱟᱹᱞᱤᱧᱟᱜ 2 ᱢᱟᱥ ᱥᱮ 2 ᱵᱚᱪᱷᱚᱨ, 5 ᱵᱚᱪᱷᱚᱨ ᱨᱮᱱᱟᱜ ᱡᱮᱦᱮᱞ ᱦᱩᱭᱩᱜᱼᱟ, ᱛᱚ ᱟᱵᱟᱨ ᱡᱮᱞ ᱠᱷᱚᱱ ᱨᱩᱣᱟᱹᱲ ᱦᱮᱡ ᱠᱟᱛᱮ ᱟᱵᱟᱨ ᱞᱤᱧ ᱵᱮᱱᱟᱣ ᱜᱮᱭᱟ᱾ ᱱᱚᱣᱟ ᱞᱟᱹᱜᱤᱫ ᱫᱚ ᱢᱟᱱᱮ ᱠᱳᱱᱳ ᱵᱚᱞᱮ ᱫᱩᱠᱠᱷᱚ ᱠᱚᱥᱴᱚ ᱫᱚ ᱵᱟᱝ ᱛᱟᱹᱞᱤᱧᱟ᱾ ᱟᱨ ᱠᱚ ᱛᱟᱦᱮᱱ ᱜᱮᱭᱟ ᱠᱚ ᱱᱚᱝᱠᱟ ᱦᱚᱲ ᱡᱟᱦᱟᱸᱭ ᱠᱚ ᱚᱨ ᱯᱷᱮᱰ ᱨᱮᱱᱟᱜ ᱠᱚ ᱠᱩᱨᱩᱢᱩᱴᱩᱭ ᱜᱮᱭᱟ᱾ ᱟᱫᱚ ᱟᱵᱚ ᱥᱚᱢᱟᱡᱽ ᱨᱮᱱ ᱦᱚᱲ ᱜᱮ ᱡᱩᱫᱤ ᱱᱚᱝᱠᱟ ᱠᱚ ᱠᱟᱹᱢᱤᱭ ᱜᱮᱭᱟ, ᱟᱫᱚ ᱱᱚᱣᱟ ᱛᱮᱫᱚ ᱢᱚᱱ ᱫᱩᱠ ᱨᱮᱱᱟᱜ ᱫᱚ ᱪᱮᱫ ᱜᱮ ᱵᱟᱹᱱᱩᱜ ᱠᱟᱫᱟ᱾ ᱪᱮᱫᱟᱜ ᱡᱮ ᱦᱚᱭᱛᱳ ᱯᱟᱥᱮ ᱩᱱᱠᱩ ᱵᱤᱱᱟᱹ ᱵᱩᱡᱷᱟᱹᱣ ᱛᱮ ᱱᱚᱣᱟ ᱠᱚ ᱠᱟᱹᱢᱤᱭᱮᱫᱟ, ᱡᱮ ᱪᱮᱫ ᱤᱧ ᱪᱮᱠᱟᱭᱮᱫᱟ, ᱪᱮᱫ ᱵᱟᱹᱧ ᱪᱮᱠᱟᱭᱮᱫᱟ, ᱡᱮ ᱱᱚᱣᱟ ᱛᱤᱱᱟᱹᱜ ᱜᱟᱱ ᱴᱷᱤᱠ ᱦᱩᱭᱩᱜ ᱠᱟᱱᱟ ᱥᱮ ᱵᱷᱩᱞ ᱦᱩᱭᱩᱜ ᱠᱟᱱᱟ, ᱚᱱᱟ ᱟᱡ ᱯᱚᱨᱮ ᱡᱚᱠᱷᱚᱱ ᱡᱮᱫᱤᱱ ᱡᱟᱦᱟᱸ ᱛᱤᱥᱮ ᱨᱤᱭᱮᱞᱟᱭᱤᱡᱟ, ᱩᱱ ᱦᱤᱞᱳᱜ ᱵᱩᱡᱷᱟᱹᱣ ᱧᱟᱢᱟ ᱡᱮ ᱦᱮᱸ, ᱱᱚᱣᱟ ᱡᱤᱱᱤᱥ ᱤᱧ ᱵᱟᱹᱲᱤᱡ ᱞᱮᱫᱟᱹᱧ᱾ ᱛᱚ ᱩᱱ ᱦᱤᱞᱳᱜ ᱟᱡ ᱤᱧ ᱴᱷᱮᱱ ᱴᱷᱤᱠ ᱦᱮᱡ ᱠᱟᱛᱮ ᱟᱡ ᱤᱠᱟᱹᱭ ᱠᱷᱚᱡᱚᱜ ᱜᱮᱭᱟ, ᱡᱮ ᱡᱩᱫᱤ ᱤᱧᱟᱹᱜ ᱡᱩᱫᱤ ᱜᱟᱹᱞᱛᱤ ᱵᱟᱝ ᱛᱟᱦᱮᱱ ᱛᱤᱧᱟ, ᱟᱨ ᱡᱩᱫᱤ ᱟᱭᱟᱜ ᱜᱟᱹᱞᱛᱤ ᱛᱟᱦᱮᱱ ᱠᱷᱟᱡ, ᱛᱚ ᱟᱹᱞᱤᱧ ᱜᱮ ᱵᱟᱹᱲᱤᱡ ᱞᱤᱧ ᱵᱩᱡᱷᱟᱹᱣᱟ ᱡᱮ ᱱᱚᱣᱟ ᱡᱤᱱᱤᱥ ᱠᱚᱨᱟᱣ ᱠᱟᱛᱮ ᱟᱹᱞᱤᱧ ᱢᱤᱫᱴᱮᱱ ᱵᱟᱹᱲᱤᱡ ᱦᱩᱭ ᱠᱟᱱᱟ᱾ ᱟᱨ ᱟᱹᱞᱤᱧ ᱫᱚ ᱟᱣᱟᱡᱽ ᱫᱚᱞᱤᱧ ᱨᱟᱠᱟᱵ ᱜᱮᱭᱟ, ᱪᱮᱫᱟᱜ ᱡᱮ ᱟᱵᱚ ᱫᱚ ᱥᱟᱱᱛᱟᱲ ᱫᱚ ᱠᱟᱱᱟ ᱵᱚᱱ ᱢᱤᱫᱴᱮᱱ ᱮᱢᱚᱱ ᱢᱤᱫᱴᱮᱱ ᱦᱚᱲ, ᱡᱟᱦᱟᱸᱭ ᱫᱚ ᱟᱵᱚ ᱫᱚ ᱢᱟᱱᱮ ᱚᱱᱱᱟᱭ, ᱚᱛᱛᱟᱪᱟᱨ ᱱᱚᱣᱟ ᱠᱚ ᱵᱟᱵᱚ ᱥᱟᱦᱟᱣ ᱫᱟᱲᱮᱭᱟᱜᱼᱟ, ᱵᱟᱵᱚ ᱧᱮᱞ ᱥᱟᱦᱟᱣ ᱫᱟᱲᱮᱭᱟᱜᱼᱟ᱾ ᱛᱚ ᱟᱵᱚ ᱫᱚᱵᱚᱱ ᱯᱨᱚᱛᱤᱵᱟᱫ ᱜᱮᱭᱟ ᱵᱚᱱ᱾ ᱛᱟᱦᱞᱮᱧ ᱞᱟᱹᱭ ᱞᱮᱜᱮ ᱡᱮ ᱛᱤᱦᱤᱧ ᱟᱹᱞᱤᱧ ᱨᱮᱱ ᱚᱰᱤᱭᱮᱱᱥ, ᱱᱩᱱᱟᱹᱜ ᱢᱚᱡᱽ ᱢᱚᱡᱽ ᱠᱚᱱᱴᱮᱱᱴ ᱞᱤᱧ ᱮᱢᱟ ᱠᱚ ᱠᱟᱱᱛᱮ, ᱛᱤᱦᱤᱧ ᱟᱹᱞᱤᱧ ᱨᱮᱱ ᱚᱰᱤᱭᱮᱱᱥ ᱟᱹᱞᱤᱧᱟᱜ ᱪᱮᱱᱮᱞ ᱱᱩᱱᱟᱹᱜ ᱟᱸᱴ ᱠᱚ ᱜᱚᱲᱚᱣᱟᱜ ᱞᱤᱧᱟ, ᱱᱩᱱᱟᱹᱜ ᱠᱚ ᱥᱟᱯᱳᱨᱴ ᱟᱜ ᱞᱤᱧᱟ ᱡᱮ ᱛᱤᱦᱤᱧ ᱟᱹᱞᱤᱧᱟᱜ ᱵᱷᱤᱰᱤᱭᱳ ᱤᱭᱩᱴᱤᱭᱩᱵ ᱨᱮᱱᱟᱜ ᱡᱟᱦᱟᱸ ᱴᱨᱮᱱᱰᱤᱝ ᱚᱯᱥᱮᱱ ᱛᱟᱦᱮᱸ ᱠᱟᱱᱟ, ᱛᱚ ᱚᱱᱟ ᱴᱨᱮᱱᱰᱤᱝ ᱚᱯᱥᱮᱱ ᱱᱤᱛᱚᱜ ᱫᱚ ᱵᱚᱱᱫᱚ ᱟᱠᱟᱱᱟ᱾ ᱚᱱᱟ ᱵᱚᱱᱫᱚ ᱠᱟᱛᱮ ᱱᱤᱛᱚᱜ ᱫᱚ ᱦᱟᱭᱤᱯ ᱚᱯᱥᱮᱱ ᱦᱮᱡ ᱟᱠᱟᱱᱟ᱾ ᱛᱚ ᱦᱟᱭᱤᱯ ᱠᱟᱛᱮ ᱟᱹᱞᱤᱧᱟᱜ ᱵᱷᱤᱰᱤᱭᱳ ᱱᱤᱛᱚᱜ 38 ᱨᱮᱝᱠ ᱨᱮᱭ ᱨᱮᱝᱠ ᱮᱫᱟ ᱱᱤᱛ, ᱚᱱᱟ ᱟᱹᱞᱤᱧ ᱞᱤᱧ ᱧᱮᱞ ᱠᱮᱫᱟ ᱞᱤᱧ ᱢᱤᱫ ᱜᱷᱟᱹᱲᱤ ᱞᱟᱦᱟ ᱨᱮᱜᱮ᱾ ᱛᱚ ᱱᱚᱣᱟ ᱟᱹᱰᱤ ᱢᱟᱨᱟᱝ ᱢᱤᱫᱴᱮᱱ ᱮᱪᱤᱵᱷᱢᱮᱱᱴ ᱠᱟᱱᱟ, ᱱᱚᱣᱟ ᱦᱚᱲᱟᱜ ᱢᱤᱫᱴᱮᱱ ᱫᱩᱞᱟᱹᱲ ᱠᱟᱱᱟ᱾ ᱚᱱᱟ ᱠᱷᱟᱹᱛᱤᱨ ᱛᱮ ᱛᱮᱦᱮᱧ ᱱᱚᱣᱟ ᱵᱷᱤᱰᱤᱭᱳ ᱠᱚ ᱦᱟᱭᱤᱯ ᱦᱚᱪᱚ ᱠᱮᱫᱟ ᱠᱚ, ᱢᱟᱱᱮ ᱠᱚ ᱴᱨᱮᱱᱰᱤᱝ ᱦᱚᱪᱚ ᱠᱮᱫᱟ᱾ ᱱᱚᱣᱟ ᱢᱤᱫᱴᱮᱱ ᱟᱹᱰᱤ ᱨᱟᱹᱥᱠᱟᱹ ᱨᱮᱱᱟᱜ ᱢᱤᱫᱴᱮᱱ ᱠᱟᱛᱷᱟ ᱠᱟᱱᱟ, ᱡᱮᱦᱮᱛᱩ ᱟᱵᱚ ᱥᱟᱱᱛᱷᱟᱞᱤ ᱨᱮᱱ ᱠᱚᱢᱤᱭᱩᱱᱤᱴᱤ ᱡᱟᱦᱟᱸᱴᱟᱜ ᱢᱮᱱᱟᱜ ᱛᱟᱵᱚᱱᱟ, ᱚᱱᱟ ᱨᱮᱱ ᱤᱭᱩᱴᱤᱭᱩᱵᱟᱨ ᱵᱷᱤᱛᱤᱨ ᱨᱮ ᱨᱟᱡᱩ ᱥᱚᱨᱮᱱᱟᱜ ᱦᱚᱱᱰᱟ ᱜᱟᱹᱰᱤ ᱵᱷᱤᱰᱤᱭᱳ ᱜᱮ ᱮᱠᱢᱟᱛᱨᱚ ᱴᱨᱮᱱᱰᱤᱝ ᱞᱮᱱᱟ᱾ ᱟᱨ ᱥᱮᱠᱮᱱᱰ ᱡᱩᱫᱤ ᱡᱟᱦᱟᱸᱭ ᱴᱨᱮᱱᱰᱤᱝ ᱠᱟᱱ ᱠᱷᱟᱡ, ᱛᱟᱦᱚᱞᱮ ᱟᱹᱞᱤᱧᱟᱜ ᱠᱚ ᱴᱨᱮᱱᱰᱤᱝ ᱦᱚᱪᱚ ᱠᱮᱫᱟ᱾ ᱛᱚ ᱱᱚᱣᱟ ᱟᱹᱰᱤ ᱢᱤᱫᱴᱮᱱ ᱨᱟᱹᱥᱠᱟᱹ ᱞᱤᱧ ᱵᱩᱡᱷᱟᱹᱣ ᱠᱮᱫᱟ᱾ ᱟᱹᱞᱤᱧ ᱱᱚᱣᱟ ᱞᱤᱧ ᱦᱩᱫᱤᱥᱮᱫ ᱛᱟᱦᱮᱸᱫ ᱡᱮ ᱥᱟᱱᱛᱟᱲ ᱛᱮ ᱡᱩᱫᱤ ᱮᱰᱩᱠᱮᱥᱚᱱ ᱪᱮᱱᱮᱞ ᱥᱮ ᱱᱚᱝᱠᱟ ᱟᱵᱚᱣᱟᱜ ᱥᱚᱢᱟᱡᱽ ᱨᱤᱞᱮᱴᱮᱰ ᱡᱩᱫᱤ ᱵᱷᱤᱰᱤᱭᱳ ᱵᱮᱱᱟᱣ ᱦᱩᱭᱩᱜ ᱠᱷᱟᱡ, ᱛᱟᱦᱚᱞᱮ ᱱᱚᱣᱟ ᱨᱮ ᱠᱤ ᱦᱚᱲ ᱟᱠᱚ ᱠᱚ ᱥᱟᱯᱳᱨᱴ ᱠᱚ ᱮᱢᱟ ᱥᱮ ᱠᱚ ᱥᱮᱭᱟᱨ ᱥᱮ ᱵᱟᱝ, ᱛᱚ ᱱᱚᱣᱟ ᱱᱤᱭᱮ ᱢᱤᱫᱴᱮᱱ ᱛᱟᱦᱮᱸ ᱠᱟᱱᱟ ᱵᱚᱛᱚᱨ᱾ ᱟᱨ ᱟᱹᱰᱤ ᱜᱟᱱ ᱦᱚᱲ ᱱᱚᱣᱟ ᱠᱟᱛᱷᱟ ᱠᱚ ᱢᱮᱱ ᱞᱮᱫᱟ ᱡᱮ ᱵᱟᱝ ᱪᱟᱞᱟᱜᱼᱟ ᱥᱟᱱᱛᱟᱞ ᱛᱮ ᱱᱚᱝᱠᱟᱱᱟᱜ ᱵᱷᱤᱰᱤᱭᱳ ᱫᱚ, ᱥᱟᱱᱛᱟᱞ ᱛᱮᱫᱚ ᱚᱱᱮ ᱚᱠᱟᱨᱮ ᱢᱩᱥᱞᱟᱹ ᱠᱚᱲᱟ, ᱦᱚᱲ ᱠᱩᱲᱤ ᱱᱚᱝᱠᱟᱱᱟᱜ ᱵᱷᱤᱰᱤᱭᱳ ᱵᱮᱱᱟᱣ ᱢᱮ, ᱨᱳᱥᱴᱤᱝ ᱵᱷᱤᱰᱤᱭᱳ ᱵᱮᱱᱟᱣ ᱢᱮ, ᱟᱹᱣᱲᱤ ᱜᱮ ᱮᱜᱮᱨ ᱢᱮ, ᱵᱷᱟᱞᱜᱟᱨᱤᱴᱤ ᱩᱫᱩᱜ ᱢᱮ, ᱛᱟᱦᱞᱮ ᱵᱷᱤᱰᱤᱭᱳ ᱨᱮ ᱟᱹᱰᱤ ᱡᱟᱹᱥᱛᱤ ᱵᱷᱤᱭᱩᱥ ᱦᱤᱡᱩᱜᱼᱟ, ᱟᱹᱰᱤ ᱢᱚᱡᱽ ᱥᱟᱯᱳᱨᱴ ᱦᱤᱡᱩᱜᱼᱟ᱾ ᱛᱚ ᱠᱤᱱᱛᱩ ᱚᱱᱟ ᱪᱷᱟᱰᱟ ᱠᱟᱛᱮ ᱦᱚᱸ ᱛᱤᱦᱤᱧ ᱠᱤᱱᱛᱩ ᱱᱩᱱᱟᱹᱜ ᱢᱚᱡᱽ ᱢᱤᱫᱴᱮᱱ ᱥᱟᱯᱳᱨᱴ ᱟᱨ ᱜᱚᱲᱚ ᱠᱚ ᱮᱢ ᱮᱱᱟ, ᱱᱚᱣᱟ ᱧᱮᱞ ᱠᱟᱛᱮ ᱥᱟᱹᱨᱤᱜᱮ ᱟᱹᱰᱤ ᱢᱟᱱᱮ ᱟᱹᱰᱤ ᱠᱩᱥᱤ, ᱟᱹᱰᱤ ᱢᱚᱡᱽ ᱞᱤᱧ ᱵᱩᱡᱷᱟᱹᱣ ᱠᱮᱫᱟ ᱡᱮ ᱚᱰᱤᱭᱮᱱᱥ ᱟᱜ ᱱᱩᱱᱟᱹᱜ ᱢᱚᱡᱽ ᱫᱩᱞᱟᱹᱲ ᱵᱚᱞᱮ ᱟᱹᱞᱤᱧ ᱪᱮᱛᱟᱱ ᱨᱮ ᱱᱤᱛᱚᱜ ᱠᱚ ᱩᱫᱩᱜ ᱮᱫᱟ, ᱟᱹᱞᱤᱧᱟᱜ ᱠᱟᱹᱢᱤ ᱡᱟᱦᱟᱸ ᱞᱮᱠᱟ ᱞᱤᱧ ᱞᱟᱦᱟ ᱤᱫᱤᱭᱮᱫᱟ ᱚᱱᱟ ᱠᱷᱟᱹᱛᱤᱨ᱾ ᱱᱚᱣᱟ ᱞᱟᱹᱜᱤᱫ ᱛᱮ ᱚᱰᱤᱭᱮᱱᱥ ᱠᱚ ᱟᱭᱢᱟ ᱟᱭᱢᱟ ᱥᱟᱨᱦᱟᱣ ᱵᱚᱞᱮ ᱱᱚᱝᱠᱟᱱ ᱥᱟᱯᱳᱨᱴ ᱮᱢ ᱞᱟᱹᱜᱤᱫ ᱛᱮ, ᱟᱨᱚ ᱱᱚᱝᱠᱟ ᱥᱟᱯᱳᱨᱴ ᱮᱢ ᱛᱟᱵᱚᱱ ᱯᱮ ᱡᱟᱛᱮ ᱟᱨᱚ ᱵᱷᱟᱹᱜᱤ ᱠᱤᱪᱷᱩ ᱡᱟᱛᱮ ᱱᱚᱣᱟ ᱪᱮᱱᱮᱞ ᱠᱷᱚᱱ ᱡᱟᱛᱮ ᱟᱯᱮ ᱩᱫᱩᱜ ᱫᱟᱲᱮᱭᱟᱜ ᱯᱮ᱾ ᱢᱤᱫᱴᱮᱱ ᱠᱟᱛᱷᱟ ᱞᱤᱧ ᱢᱮᱱ ᱦᱚᱴᱚ ᱠᱟᱜᱼᱟ ᱜᱚᱝᱠᱮ, ᱡᱮ ᱛᱤᱦᱤᱧ ᱱᱚᱜᱼᱚᱭ ᱴᱤᱮᱢᱥᱤ ᱱᱮᱛᱟ ᱵᱚᱞᱮ ᱞᱟᱹᱴᱩ ᱞᱟᱹᱴᱩ ᱠᱚ ᱵᱷᱟᱥᱚᱱ ᱫᱟ ᱡᱮ ᱟᱞᱮ ᱫᱚ ᱥᱟᱶᱛᱟᱞ ᱪᱮᱛᱟᱱ ᱨᱮ ᱟᱹᱰᱤ ᱟᱸᱴ ᱫᱟᱭᱟ ᱫᱩᱞᱟᱹᱲ ᱢᱮᱱᱟᱜ ᱟᱠᱟᱫ ᱛᱟᱞᱮᱭᱟ, ᱛᱟᱦᱚᱞᱮ ᱛᱤᱦᱤᱧ ᱪᱮᱫᱟᱜ ᱵᱟᱯᱤ ᱥᱚᱨᱮᱱ ᱛᱤᱦᱤᱧ ᱠᱚ ᱮᱨᱮᱥᱴ ᱠᱮᱫᱮᱭᱟ, ᱪᱮᱫᱟᱜ ᱛᱟᱦᱚᱞᱮ ᱠᱚᱭᱞᱟ ᱯᱟᱪᱟᱢᱤ ᱱᱚᱣᱟ ᱱᱤᱭᱟᱹ ᱠᱚ ᱵᱚᱞᱮ ᱪᱮᱫᱟᱜ ᱵᱚᱞᱮ ᱱᱚᱣᱟ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱟᱡᱚᱫᱤᱭᱟᱹ ᱵᱟᱦᱟ, ᱱᱚᱣᱟ ᱡᱟᱦᱟᱸᱴᱟᱜ ᱵᱩᱨᱩ ᱠᱟᱱᱟ, ᱱᱚᱣᱟ ᱪᱮᱛᱟᱱ ᱨᱮ ᱪᱮᱫᱟᱜ ᱦᱟᱢᱞᱟ ᱦᱩᱭᱩᱜ ᱠᱟᱱᱟ, ᱪᱮᱫᱟᱜ ᱥᱟᱶᱛᱟᱞ ᱠᱚ ᱠᱷᱮᱛ ᱦᱟᱥᱟ ᱡᱚᱢᱤ ᱡᱟᱭᱜᱟ ᱠᱚ ᱨᱮᱡ ᱮᱫ ᱠᱚᱣᱟ, ᱱᱚᱣᱟ ᱫᱚ ᱴᱤᱮᱢᱥᱤ ᱯᱟᱨᱴᱤ ᱞᱤᱧ ᱢᱮᱛᱟ ᱠᱚ ᱠᱟᱱᱟ᱾ ᱟᱨ ᱵᱤᱡᱮᱯᱤ ᱛᱮᱦᱮᱧ ᱟᱵᱚᱨᱮᱱ ᱡᱟᱦᱟᱸᱴᱟᱜ ᱨᱟᱥᱴᱨᱚᱯᱚᱛᱤ ᱢᱮᱱᱟᱭ ᱠᱟᱫᱮᱭᱟ, ᱚᱱᱟ ᱥᱟᱶᱛᱮ ᱡᱟᱦᱟᱸ ᱩᱲᱤᱥᱥᱟ ᱨᱮᱱ ᱡᱟᱦᱟᱸᱭᱴᱟᱜ ᱢᱮᱱᱟᱭ ᱠᱟᱫᱮᱭᱟ ᱢᱳᱦᱚᱱ ᱢᱟᱹᱡᱷᱤ, ᱛᱚ ᱩᱱᱤ ᱦᱚᱸ ᱵᱚᱞᱮ ᱵᱤᱡᱮᱯᱤ ᱨᱮᱱ ᱱᱮᱛᱟ ᱠᱟᱱᱟᱭ, ᱛᱚ ᱩᱱᱤ ᱵᱤᱡᱮᱯᱤ ᱨᱮᱱ ᱱᱮᱛᱟ ᱦᱚᱸ ᱠᱷᱮᱛ ᱦᱟᱥᱟ ᱡᱚᱢᱤ ᱡᱟᱭᱜᱟᱭ ᱨᱮᱡ ᱮᱫ ᱠᱚᱣᱟ᱾ ᱛᱚ ᱵᱤᱡᱮᱯᱤ ᱟᱨ ᱴᱤᱮᱢᱥᱤ ᱱᱩᱠᱩ ᱡᱟᱦᱟᱸ ᱞᱮᱠᱟ ᱵᱟᱹᱲᱤᱡ ᱠᱚ ᱠᱟᱹᱢᱤᱭᱮᱫᱟ ᱟᱵᱚ ᱥᱟᱱᱛᱟᱞ ᱪᱮᱛᱟᱱ ᱨᱮ, ᱱᱚᱣᱟ ᱟᱠᱚᱣᱟᱜ ᱪᱮᱧᱡᱽ ᱨᱮᱱᱟᱜ ᱟᱹᱰᱤ ᱢᱟᱨᱟᱝ ᱫᱚᱨᱠᱟᱨ ᱠᱟᱱ ᱛᱟᱠᱚᱣᱟ, ᱟᱵᱚᱣᱟᱜ ᱠᱟᱛᱷᱟ ᱱᱚᱣᱟ ᱟᱸᱡᱚᱢ ᱨᱮᱱᱟᱜ ᱫᱚᱨᱠᱟᱨ ᱠᱟᱱ ᱛᱟᱠᱚᱣᱟ, ᱱᱚᱣᱟ ᱟᱹᱰᱤ ᱟᱸᱴ ᱜᱮ ᱞᱟᱹᱠᱛᱤ ᱠᱟᱱᱟ᱾ ᱟᱫᱚ ᱢᱩᱪᱟᱹᱫ ᱨᱮ ᱱᱚᱣᱟ ᱜᱮᱞᱤᱧ ᱢᱮᱛᱟ ᱯᱮᱭᱟ ᱡᱮ ᱢᱟ ᱟᱵᱚ ᱟᱱᱫᱳᱞᱚᱱ ᱟᱵᱚ, ᱱᱚᱝᱠᱟ ᱜᱮᱵᱚ ᱞᱟᱦᱟᱜ ᱟᱵᱚ ᱟᱨ ᱚᱞᱚᱜ ᱯᱟᱲᱦᱟᱜ ᱵᱚ ᱥᱮᱬᱟᱭᱟᱵᱚ, ᱪᱮᱫ ᱟᱵᱚ, ᱟᱵᱚ ᱟᱭᱤᱱ ᱵᱮᱵᱚᱥᱛᱷᱟ ᱪᱮᱫ ᱠᱟᱱ ᱛᱟᱵᱚᱱᱟ, ᱛᱟᱦᱚᱞᱮ ᱠᱷᱟᱡ ᱜᱮ ᱟᱵᱚ ᱞᱟᱦᱟᱜ ᱟᱵᱚ᱾ ᱵᱟᱯᱤ ᱥᱚᱨᱮᱱ ᱡᱟᱦᱟᱸᱭ ᱠᱚᱠᱚᱭ ᱠᱟᱱ ᱛᱟᱦᱮᱸᱱᱟ, ᱚᱱᱟ ᱫᱚ ᱥᱟᱱᱛᱟᱲᱤ ᱥᱤᱠᱠᱷᱟ ᱵᱳᱨᱰ᱾ ᱟᱨ ᱡᱟᱦᱟᱸᱭ ᱡᱟᱹᱛᱤ ᱡᱩᱫᱤᱢ ᱜᱚᱡᱮ ᱠᱷᱟᱱ, ᱡᱷᱚᱛᱚᱱᱟᱜ ᱜᱮ ᱮᱢᱟᱭ ᱢᱮ, ᱛᱩᱢᱫᱟᱜ ᱴᱟᱢᱟᱠ ᱮᱢᱟᱭ ᱢᱮ, ᱡᱟᱹᱨᱥᱤ ᱯᱷᱩᱴᱵᱚᱞ ᱮᱢᱟᱭ ᱢᱮ, ᱫᱚᱱ ᱵᱟᱲᱟ ᱦᱚᱪᱚᱭ ᱢᱮ, ᱢᱮᱱᱠᱷᱟᱱ ᱥᱤᱠᱠᱷᱟ ᱟᱞᱚᱢ ᱮᱢᱟᱭᱟ᱾ ᱥᱤᱠᱠᱷᱟ ᱵᱟᱢ ᱮᱢᱟᱭ ᱠᱷᱟᱱ ᱜᱮ ᱩᱱᱤ ᱡᱟᱹᱛᱤ ᱫᱚ ᱜᱚᱡᱚᱜᱼᱟᱭ᱾ ᱥᱚᱨᱠᱟᱨᱟᱜ ᱵᱚᱛᱚᱨ ᱱᱚᱣᱟ ᱜᱮ, ᱡᱮ ᱱᱩᱠᱩᱣᱟᱜ ᱠᱟᱛᱷᱟ ᱡᱩᱫᱤ ᱨᱟᱠᱟᱵ ᱮᱱᱟ, ᱛᱟᱦᱚᱞᱮ ᱱᱩᱠᱩ ᱪᱮᱫ ᱫᱩᱠ ᱨᱮ ᱢᱮᱱᱟᱜ ᱠᱚᱣᱟ, ᱪᱮᱫ ᱠᱚ ᱠᱚᱭᱮᱫᱟ, ᱚᱱᱟ ᱥᱟᱢᱟᱝ ᱨᱮ ᱦᱟᱭᱞᱟᱭᱤᱴᱚᱜᱼᱟ᱾ ᱱᱚᱣᱟ ᱠᱚᱨᱟᱣ ᱦᱚᱪᱚ ᱵᱟᱝ ᱜᱟᱱᱚᱜᱼᱟ᱾ ᱱᱩᱠᱩ ᱥᱤᱠᱠᱷᱟ ᱵᱟᱫ ᱛᱮ ᱡᱷᱚᱛᱚ ᱚᱱᱟ ᱢᱟ ᱛᱚ ᱠᱟᱱ ᱜᱮᱭᱟ ᱜᱚᱝᱠᱮ᱾ ᱥᱚᱨᱠᱟᱨᱟᱜ ᱟᱵᱮᱱ ᱴᱷᱮᱱ ᱡᱩᱫᱤ ᱛᱤᱦᱤᱧ ᱥᱤᱠᱠᱷᱟ ᱛᱟᱦᱮᱱᱟ, ᱛᱚ ᱟᱵᱮᱱ ᱥᱚᱨᱠᱟᱨ ᱵᱮᱱ ᱠᱚᱥᱪᱮᱱᱮᱭᱟ ᱛᱚ, ᱡᱮ ᱤᱧᱟᱹᱜ ᱚᱫᱷᱤᱠᱟᱨ ᱚᱞ ᱢᱮᱱᱟᱜ ᱟᱠᱟᱫᱟ 2006 ᱮᱠᱴ ᱨᱮ ᱵᱚᱱ ᱚᱫᱷᱤᱠᱟᱨ ᱟᱭᱤᱱ, ᱤᱧ ᱪᱮᱫᱟᱜ ᱵᱤᱨ ᱨᱮ ᱛᱟᱦᱮᱸ ᱵᱟᱹᱧ ᱧᱟᱢᱟ? ᱤᱧ ᱪᱮᱫᱟᱜ ᱵᱤᱨ ᱠᱷᱚᱱ ᱮᱢ ᱞᱟᱜᱟᱭᱤᱧᱟ? ᱵᱤᱨ ᱛᱚ ᱤᱧᱟᱹᱜ ᱠᱟᱱᱟ, ᱱᱚᱣᱟ ᱛᱚ ᱥᱚᱝᱵᱤᱫᱷᱟᱱᱮ ᱮᱢᱚᱜ ᱠᱟᱱᱟ, ᱱᱚᱣᱟ ᱨᱮᱱᱟᱜ ᱚᱫᱷᱤᱠᱟᱨᱮ ᱮᱢ ᱠᱟᱱᱟᱭ᱾ ᱵᱷᱤᱢᱨᱟᱣ ᱟᱢᱵᱮᱫᱠᱚᱨ ᱱᱚᱣᱟ ᱡᱤᱱᱤᱥᱮ ᱚᱞ ᱦᱚᱴᱚ ᱠᱟᱫᱟ ᱱᱚᱣᱟ ᱠᱟᱛᱷᱟ, ᱛᱟᱦᱞᱮ ᱱᱚᱣᱟ ᱨᱮᱱᱟᱜ ᱚᱫᱷᱤᱠᱟᱨ ᱪᱮᱫᱟᱜ ᱵᱟᱹᱧ ᱧᱟᱢᱟ? ᱱᱚᱣᱟ ᱛᱚᱵᱮᱱ ᱠᱚᱥᱪᱮᱱ ᱮᱭᱟ ᱟᱵᱮᱱ᱾ ᱛᱚ ᱡᱟᱛᱮ ᱵᱟᱠᱚ ᱵᱟᱰᱟᱭ ᱧᱟᱢ, ᱱᱚᱣᱟ ᱠᱷᱟᱹᱛᱤᱨ ᱛᱮᱜᱮ ᱛᱮᱦᱮᱧ ᱮᱠᱵᱟᱨᱮ᱾ ᱟᱵᱚ ᱠᱚ ᱚᱨᱯᱮᱴ ᱮᱫ ᱵᱚᱱᱟ, ᱟᱵᱚ ᱱᱚᱣᱟ ᱥᱤᱠᱠᱷᱟ ᱡᱟᱛᱮ ᱵᱟᱵᱚ ᱧᱟᱢ, ᱱᱚᱣᱟ ᱵᱚ ᱧᱟᱢ ᱞᱮᱠᱷᱟᱡ ᱜᱮ ᱟᱵᱚ ᱵᱚ ᱞᱟᱸᱜᱟ ᱪᱟᱵᱟ ᱠᱚᱜᱼᱟ᱾ ᱛᱚ ᱱᱚᱣᱟ ᱠᱷᱟᱹᱛᱤᱨ ᱜᱮ ᱵᱚᱞᱮ ᱱᱚᱣᱟ ᱢᱤᱫᱴᱮᱱ ᱪᱟᱞ ᱥᱚᱨᱠᱟᱨᱟᱜ ᱵᱚᱛᱚᱨ ᱫᱚ ᱦᱚᱸᱜᱼᱚᱭ ᱱᱚᱰᱮ ᱛᱟᱭ᱾ ᱦᱳᱭ, ᱦᱳᱭ᱾ ᱮᱠᱵᱟᱨᱮ᱾ ᱥᱚᱨᱠᱟᱨᱟᱜ ᱵᱚᱛᱚᱨ ᱦᱚᱸᱜᱼᱚᱭ ᱱᱚᱰᱮ ᱛᱟᱭ᱾